ᱵᱚᱠᱚᱧ, ᱥᱤᱡᱚᱱ ᱵᱚᱠᱚᱧ᱾ ᱵᱟᱹᱱᱩᱜ ᱜᱮᱭᱟᱭ᱾ ᱚᱠᱟᱭᱮᱱᱟᱭ? ᱵᱟᱡᱟᱨᱮ ᱪᱟᱞᱟᱣ ᱠᱟᱱᱟᱭ᱾ ᱛᱤᱨᱮ ᱦᱤᱡᱩᱜᱼᱟᱭ? ᱚᱦᱚᱭ ᱞᱟᱹᱭ ᱠᱮᱭᱟ᱾ ᱟᱪᱪᱷᱟ, ᱢᱩᱥᱠᱤᱞ ᱛᱚ᱾ ᱥᱮᱛᱟᱜ ᱨᱮ ᱦᱤᱡᱩᱜ ᱮ ᱢᱮᱛᱟᱫᱤᱧᱟ᱾ ᱦᱮᱸ ᱜᱚ, ᱟᱵᱮᱱ ᱜᱮ ᱠᱤ ᱥᱤᱡᱚᱱ ᱵᱟᱹᱵᱩ ᱨᱮᱱ? ᱦᱮᱸ, ᱚᱲᱟᱜ ᱮᱨᱟ᱾ ᱚᱱᱟ ᱠᱷᱚᱡᱮᱢ ᱦᱟᱛᱟᱣ ᱮᱫᱟ, ᱟᱢ ᱫᱚ ᱚᱠᱚᱭ? ᱟᱵᱮᱱ ᱡᱟᱦᱟᱸ ᱚᱲᱟᱜ ᱨᱮ ᱦᱮᱱᱟᱜ ᱟᱠᱟᱫ ᱵᱮᱱᱟ, ᱤᱧ ᱫᱚ ᱚᱱᱟ ᱚᱲᱟᱜ ᱨᱮᱱ ᱢᱟᱹᱞᱤᱠ᱾ ᱮ ᱜᱚᱝᱠᱮ, ᱟᱵᱮᱱ? ᱛᱟᱦᱮᱸ ᱧᱚᱜ, ᱛᱟᱦᱮᱱᱚᱜ᱾ ᱫᱮᱞᱟ, ᱫᱩᱲᱩᱵ ᱵᱮᱱ ᱜᱚᱝᱠᱮ ᱱᱚᱛᱮ ᱜᱮ᱾ ᱜᱚᱝᱠᱮ ᱫᱚ ᱵᱟᱝ ᱟᱭᱳ, ᱛᱮᱦᱮᱧ ᱠᱷᱚᱱ ᱫᱚ ᱞᱟᱹᱭ ᱵᱮᱱ ᱢᱟᱨᱟᱝᱵᱟ᱾ ᱟᱪᱪᱷᱟ, ᱛᱮᱦᱮᱧ ᱠᱷᱚᱱᱟᱜ ᱫᱚ ᱢᱟᱨᱟᱝᱵᱟ ᱢᱮᱱᱛᱮ ᱜᱮᱞᱤᱧ ᱦᱚᱦᱚ ᱟᱵᱮᱱᱟ᱾ ᱧᱮᱞ ᱵᱮᱱ ᱭᱳ, ᱱᱚᱜᱼᱚᱭ 1.5 ᱢᱟᱥ ᱵᱮᱱ ᱦᱩᱭᱱᱟ, ᱦᱟᱱᱟ ᱴᱟᱠᱟ ᱢᱤᱫ ᱫᱤᱱ ᱠᱟᱛᱮ ᱦᱚᱸ ᱵᱟᱹᱞᱤᱧ ᱠᱚᱭ ᱠᱟᱫᱟ᱾ ᱮᱴᱟᱜ ᱦᱚᱲ ᱴᱷᱮᱱ ᱵᱮᱱ ᱛᱟᱦᱮᱱ ᱠᱷᱟᱱ ᱯᱳᱭᱞᱳ ᱨᱮᱜᱮ ᱦᱟᱱᱟ ᱴᱟᱠᱟ, ᱛᱟᱨᱯᱚᱨᱮ ᱠᱚ ᱛᱟᱦᱮᱸ ᱦᱚᱪᱚ ᱟᱵᱮᱱ ᱠᱮᱭᱟ᱾ ᱢᱟᱨᱟᱝᱵᱟ, ᱚᱱᱟ ᱱᱤᱭᱮ ᱫᱚ ᱪᱮᱫ ᱦᱚᱸ ᱟᱞᱚᱵᱮᱱ ᱪᱤᱱᱛᱟᱹᱭᱟ, ᱵᱷᱟᱲᱟ ᱴᱟᱠᱟ ᱫᱚ ᱛᱤᱦᱤᱧ ᱜᱮᱞᱤᱧ ᱮᱢ ᱠᱟᱛᱟ ᱵᱤᱱᱟ᱾ ᱟᱹᱞᱤᱧ ᱛᱮᱫᱚ ᱵᱟᱝᱞᱤᱧ ᱦᱮᱡ ᱟᱠᱟᱱᱟ ᱭᱳ, ᱥᱤᱡᱚᱱ ᱵᱟᱹᱵᱩ ᱜᱮ ᱦᱤᱡᱩᱜ ᱮ ᱢᱮᱱ ᱠᱟᱜ ᱞᱤᱧᱟ, ᱚᱱᱟ ᱛᱮᱜᱮ ᱛᱚ ᱥᱮᱛᱟᱜ ᱨᱮᱞᱤᱧ ᱦᱮᱡ ᱟᱠᱟᱱᱟ᱾ ᱚ, ᱟᱫᱚ ᱢᱟᱨᱟᱝᱵᱟ, ᱟᱫᱚ ᱵᱟᱹᱞᱤᱧ ᱩᱨᱩᱢ ᱵᱤᱱᱟ ᱛᱚ, ᱚᱱᱟ ᱫᱚ ᱦᱚᱭᱛᱚ ᱠᱟᱹᱴᱤᱡ ᱜᱟᱹᱞᱛᱤ ᱦᱩᱭ ᱠᱟᱱ ᱛᱟᱹᱞᱤᱧᱟ ᱢᱟᱨᱟᱝᱵᱟ᱾ ᱪᱮᱫ ᱦᱚᱸ ᱵᱟᱝ ᱦᱩᱭ ᱠᱟᱱᱟ᱾ ᱚᱱᱟ ᱱᱤᱭᱮ ᱫᱚ ᱪᱮᱫ ᱦᱚᱸ ᱟᱞᱚᱵᱮᱱ ᱢᱚᱱᱮᱭᱟ ᱢᱟᱱᱮ᱾ ᱪᱮᱫ ᱦᱚᱸ ᱜᱮ ᱵᱟᱝ ᱦᱩᱭ ᱠᱟᱱᱟ, ᱪᱮᱫ ᱦᱚᱸ ᱵᱟᱝ ᱦᱩᱭ ᱠᱟᱱᱟ᱾ ᱠᱮᱫᱟ ᱵᱮᱱ? ᱪᱮᱫ ᱦᱚᱸ ᱜᱮ ᱵᱟᱝ ᱦᱩᱭ ᱠᱟᱱᱟ᱾ ᱟᱨ ᱩᱨᱩᱢ ᱞᱤᱧᱟ ᱵᱤᱱ ᱪᱤᱠᱟᱹᱛᱮ? ᱟᱹᱞᱤᱧᱟᱜ ᱦᱚᱲᱢᱚ ᱠᱚ ᱵᱷᱟᱜᱮ ᱴᱷᱤᱠ ᱵᱟᱝ ᱡᱩᱛᱟ, ᱚᱱᱟᱛᱮ ᱟᱹᱞᱤᱧ ᱦᱚᱸ ᱛᱚ ᱵᱟᱝᱞᱤᱧ ᱦᱮᱡ ᱫᱟᱲᱮ ᱠᱟᱣᱫᱟ᱾ ᱚ᱾ ᱟᱨ ᱥᱤᱡᱚᱱ ᱵᱟᱹᱵᱩ ᱫᱚ ᱡᱟᱦᱟᱸ ᱛᱤᱥ ᱠᱚᱨᱮ ᱫᱚᱭ ᱪᱟᱞᱟᱜ ᱜᱮᱭᱟ, ᱟᱨ ᱟᱵᱮᱱ ᱫᱚ ᱪᱟᱞᱟᱣ ᱦᱚᱸᱛᱚ ᱵᱟᱵᱮᱱ ᱪᱟᱞᱟᱜᱼᱟ᱾ ᱤᱫᱤ ᱜᱮᱛᱚ ᱵᱟᱭ ᱤᱫᱤ ᱞᱤᱧᱟ ᱢᱟᱨᱟᱝᱵᱟ, ᱪᱟᱞᱟᱜ ᱟᱹᱞᱤᱧ ᱪᱤᱠᱟᱹᱛᱮ? ᱟᱨ ᱤᱫᱤ ᱞᱟᱜᱟᱜ ᱠᱟᱱᱟ ᱭᱳ, ᱱᱚᱜᱼᱚᱭ ᱱᱚᱰᱮ ᱠᱷᱚᱱ ᱨᱟᱥᱛᱟ ᱛᱮ ᱚᱱᱟ ᱯᱩᱵ ᱥᱮᱫ ᱵᱮᱱ ᱛᱟᱲᱟᱢ ᱞᱮᱠᱷᱟᱱ ᱜᱮ ᱦᱩᱭᱩᱜᱼᱟ᱾ ᱚ᱾ ᱟᱨ ᱚᱱᱟ ᱵᱟᱡᱟᱨ ᱢᱩᱪᱟᱹᱫ ᱠᱟᱛᱮ ᱠᱷᱟᱱᱮᱠᱴᱟ ᱛᱟᱲᱟᱢ ᱠᱟᱛᱮ, ᱠᱷᱟᱱᱮᱠᱴᱟ ᱵᱮᱱ ᱛᱟᱲᱟᱢ ᱞᱮᱠᱷᱟᱱ ᱜᱮ ᱚᱱᱟ ᱟᱞᱮ ᱚᱱᱟ ᱵᱤᱱᱮᱨ ᱯᱟᱲᱟ ᱟᱛᱳ ᱫᱚ ᱧᱮᱞ ᱧᱟᱢᱚᱜᱼᱟ᱾ ᱚ᱾ ᱟᱨ ᱚᱱᱟ ᱟᱛᱳ ᱵᱮᱱ ᱵᱚᱞᱚ ᱞᱮᱱᱠᱷᱟᱱ ᱯᱳᱭᱞᱳ ᱨᱮᱜᱮ ᱚᱱᱟ ᱡᱚᱡᱚᱢ ᱫᱷᱟᱨᱮ ᱨᱮᱱᱟᱜ ᱚᱱᱟ ᱢᱟᱨᱟᱝ ᱵᱟᱠᱷᱳᱞ ᱜᱮ ᱦᱩᱭᱩᱜ ᱠᱟᱱᱟ ᱟᱹᱞᱤᱧᱟᱜ ᱚᱲᱟᱜ ᱫᱚ᱾ ᱚ, ᱛᱟᱦᱞᱮ ᱱᱚᱰᱮ ᱫᱚ? ᱠᱤᱨᱤᱧ ᱦᱟᱥᱟ ᱭᱳ᱾ ᱢᱚᱱᱮ ᱞᱮᱫᱟᱞᱤᱧ ᱦᱚᱯᱚᱱᱤᱡ ᱫᱚᱠᱟᱱ ᱫᱟᱹᱱᱤ ᱠᱟᱛᱮ ᱟᱹᱥᱩᱞᱚᱜᱼᱟ᱾ ᱟᱫᱚ ᱦᱚᱯᱚᱱᱤᱡ ᱪᱟᱹᱠᱨᱤ ᱧᱟᱢ ᱠᱮᱫ ᱠᱷᱟᱱ ᱱᱚᱣᱟ ᱚᱲᱟᱜ ᱫᱚ ᱵᱷᱟᱲᱟ ᱞᱤᱧ ᱠᱷᱟᱴᱟᱣᱟ᱾ ᱚ, ᱟᱵᱮᱱᱟᱜ ᱡᱟᱱᱟᱢ ᱵᱷᱤᱴᱟᱹ ᱫᱚ ᱛᱟᱦᱞᱮ ᱵᱮᱱᱮᱨᱯᱟᱲ ᱨᱮ? ᱵᱟᱝᱟ ᱭᱳ᱾ ᱛᱚᱵᱮ? ᱚᱱᱟ ᱫᱚ ᱟᱹᱰᱤ ᱢᱟᱨᱟᱝ ᱠᱟᱹᱦᱱᱤ ᱢᱮᱱᱟᱜᱼᱟ᱾ ᱢᱟᱨᱟᱝᱵᱟ, ᱚᱱᱟ ᱫᱚ ᱪᱮᱫ ᱠᱟᱹᱦᱱᱤ ᱢᱮᱱᱟᱜᱼᱟ? ᱠᱟᱹᱴᱤᱡ ᱵᱮᱱ ᱞᱟᱹᱭ ᱟᱸᱡᱚᱢ ᱟᱹᱞᱤᱧᱟ, ᱢᱟᱨᱟᱝᱵᱟ᱾ ᱟᱸᱡᱚᱢ ᱟᱵᱮᱱ ᱭᱳ? ᱦᱳᱭ, ᱢᱟᱨᱟᱝᱵᱟ᱾ ᱟᱹᱞᱤᱧ ᱡᱚᱠᱷᱚᱱ ᱦᱩᱰᱤᱧ ᱦᱩᱰᱤᱧ ᱞᱤᱧ ᱛᱟᱦᱮᱱᱟ, ᱩᱱ ᱚᱠᱛᱚ ᱟᱞᱮ ᱟᱛᱳ ᱨᱮ ᱪᱮᱫ ᱟᱡᱟᱨ ᱛᱮᱪᱚᱝ ᱟᱭᱢᱟ ᱰᱟᱝᱨᱤ ᱠᱟᱰᱟ ᱢᱤᱦᱩ ᱢᱮᱨᱚᱢ ᱠᱚ ᱜᱚᱡ ᱮᱱᱟ᱾ ᱟᱨ ᱚᱱᱟ ᱥᱟᱶᱛᱮ ᱦᱟᱲᱟᱢ ᱵᱩᱲᱦᱤ ᱠᱚ ᱜᱚᱡ ᱮᱱᱟ᱾ ᱥᱳᱞᱳ ᱟᱱᱟ ᱜᱚᱴᱟᱭ ᱞᱟᱹᱜᱤᱫ ᱛᱮ ᱥᱩᱱᱩᱢ ᱠᱷᱟᱹᱲᱤ ᱠᱚ ᱪᱟᱞᱟᱣ ᱮᱱᱟ᱾ ᱰᱟᱠᱛᱟᱨ ᱴᱷᱮᱱ ᱵᱟᱝ ᱥᱮᱱ ᱠᱟᱛᱮ ᱥᱩᱱᱩᱢ ᱠᱷᱟᱹᱲᱤ ᱠᱚ ᱪᱟᱞᱟᱣ ᱮᱱᱟ? ᱦᱳᱭ ᱭᱳ᱾ ᱟᱨ ᱥᱩᱱᱩᱢ ᱥᱟᱠᱟᱢ ᱨᱮ ᱨᱟᱠᱟᱵ ᱮᱱᱟ, ᱵᱟᱝᱢᱟ ᱩᱱᱠᱩ ᱫᱚ ᱰᱟᱹᱱ ᱜᱮᱠᱚ ᱡᱚᱢ ᱟᱠᱟᱫ ᱠᱚᱣᱟ᱾ ᱟᱨ ᱚᱱᱟᱛᱮ ᱥᱳᱞᱳ ᱟᱱᱟ ᱠᱚᱫᱚ ᱚᱱᱟ ᱡᱟᱱ ᱵᱟᱵᱟ ᱴᱷᱮᱱ ᱠᱚ ᱢᱚᱦᱰᱟᱭᱮᱱᱟ᱾ ᱤᱱᱟᱹ ᱛᱟᱭᱚᱢ ᱪᱮᱫ ᱪᱤᱠᱟᱹᱭᱮᱱᱟ ᱢᱟᱨᱟᱝᱵᱟ? ᱤᱱᱟᱹ ᱛᱟᱭᱚᱢ ᱡᱟᱱ ᱵᱟᱵᱟ ᱤᱧ ᱟᱭᱳ ᱜᱮ ᱠᱚᱴᱟ ᱯᱟᱹᱪᱟᱹᱣ ᱠᱮᱫᱮᱭᱟᱭ ᱭᱳ, ᱠᱚᱴᱟ ᱯᱟᱹᱪᱟᱹᱣ ᱠᱮᱫᱮᱭᱟᱭ᱾ ᱥᱟᱹᱨᱤᱜᱮ ᱛᱚᱵᱮ ᱟᱢ ᱟᱭᱳ ᱫᱚ ᱰᱟᱹᱱᱮ ᱛᱟᱦᱮᱸ ᱠᱟᱱ ᱛᱮ ᱢᱟᱨᱟᱝᱵᱟ? ᱚᱱᱟ ᱠᱟᱛᱷᱟ ᱫᱚ ᱚᱦᱚᱞᱤᱧ ᱞᱟᱹᱭ ᱠᱮᱭᱟ ᱜᱚ, ᱚᱦᱚᱞᱤᱧ ᱞᱟᱹᱭ ᱠᱮᱭᱟ᱾ ᱤᱱᱟᱹ ᱛᱟᱭᱚᱢ ᱪᱮᱫ ᱪᱤᱠᱟᱹᱭᱮᱱᱟ ᱢᱟᱨᱟᱝᱵᱟ? ᱟᱛᱳ ᱥᱳᱞᱳ ᱟᱱᱟ ᱠᱚ ᱨᱟᱭ ᱠᱮᱫᱟ, ᱵᱟᱨ ᱫᱤᱱ ᱵᱷᱤᱛᱨᱤ ᱛᱮ 20,000 ᱴᱟᱠᱟ ᱡᱩᱫᱤ ᱵᱟᱭ ᱮᱢᱚᱜᱼᱟ, ᱤᱧ ᱜᱚᱜᱚ ᱫᱚᱠᱚ ᱠᱩᱴᱟᱹᱢ ᱜᱚᱡᱮᱭᱟ᱾ ᱰᱟᱹᱱ ᱮᱱᱟᱭ ᱢᱮᱱᱛᱮ ᱟᱫᱚ ᱠᱩᱴᱟᱹᱢ ᱜᱚᱡᱮ ᱦᱩᱭᱩᱜᱼᱟ? ᱚᱱᱠᱟ ᱜᱮᱛᱚ ᱠᱚ ᱞᱟᱹᱭ ᱠᱮᱫᱟ ᱭᱳ᱾ ᱚᱱᱟᱛᱮ ᱤᱧ ᱟᱭᱳ ᱫᱚ ᱤᱱᱟᱹ ᱧᱤᱫᱟᱹ ᱜᱮ ᱟᱹᱞᱤᱧ ᱥᱩᱛᱩᱜ ᱠᱟᱛᱮ ᱢᱚᱦᱰᱟᱭᱮᱱᱟ ᱚᱱᱟ ᱱᱟᱢᱟᱞ ᱫᱤᱥᱚᱢ ᱛᱮ᱾ ᱚ, ᱤᱱᱟᱹ ᱛᱟᱭᱚᱢ ᱟᱨᱦᱚᱸ ᱪᱮᱫ ᱪᱤᱠᱟᱹᱭᱮᱱᱟ? ᱱᱟᱢᱟᱞ ᱫᱤᱥᱚᱢ ᱨᱮ ᱥᱮᱱ ᱠᱟᱛᱮ, ᱠᱟᱹᱢᱤ ᱠᱟᱡᱽ ᱠᱟᱛᱮ, ᱟᱭᱢᱟ ᱦᱟᱥᱟ ᱫᱷᱩᱲᱤ ᱠᱚᱞᱤᱧ ᱦᱟᱛᱟᱣ ᱠᱮᱫᱟ ᱭᱳ, ᱟᱨ ᱱᱟᱯᱟᱭ ᱚᱲᱟᱜ ᱫᱩᱣᱟᱹᱨ ᱞᱤᱧ ᱵᱮᱱᱟᱣ ᱠᱮᱫᱟ᱾ ᱢᱟᱨᱟᱢᱵᱟ, ᱟᱵᱮᱱᱟᱜ ᱡᱟᱱᱟᱢ ᱵᱷᱤᱴᱟᱹ ᱫᱚ ᱱᱟᱥᱮᱱᱟᱜ ᱦᱚᱸ ᱵᱟᱵᱮᱱ ᱩᱭᱦᱟᱹᱨ ᱛᱮ ᱢᱟᱨᱟᱢᱵᱟ? ᱩᱭᱦᱟᱹᱨ ᱠᱟᱛᱮ ᱪᱮᱫ ᱦᱩᱭᱩᱜᱼᱟ ᱭᱳ? ᱟᱨ ᱛᱟᱪᱷᱟᱲᱟ ᱟᱞᱮ ᱡᱟ ᱵᱚᱥᱚᱛᱤ ᱦᱮᱱᱟᱜ ᱟᱠᱟᱫ ᱞᱮᱭᱟ, ᱩᱱᱠᱩ ᱠᱚᱫᱚ ᱡᱚᱛᱚ ᱚᱱᱟ ᱪᱮᱛᱟᱱ ᱫᱤᱥᱚᱢ ᱨᱮᱱ ᱜᱮ᱾ ᱥᱟᱱᱟᱢ ᱠᱚᱜᱮ ᱛᱟᱦᱞᱮ ᱰᱟᱹᱱ ᱠᱷᱟᱹᱛᱤᱨ ᱜᱮᱠᱚ ᱞᱟᱜᱟ ᱟᱠᱟᱫ ᱯᱮᱭᱟ ᱥᱮ? ᱵᱟᱝ ᱟᱭᱳ᱾ ᱛᱚᱵᱮ? ᱥᱩᱫᱷᱩ ᱰᱟᱹᱱ ᱥᱩᱢᱩᱝ ᱫᱚ ᱵᱟᱝ, ᱚᱠᱚᱭ ᱫᱚ ᱨᱮᱸᱜᱮᱡ ᱡᱟᱞᱟ, ᱚᱠᱚᱭ ᱫᱚ ᱚᱱᱟ ᱠᱚᱝᱥᱟᱵᱚᱛᱤ ᱰᱮᱢ ᱠᱚ ᱛᱚᱞ ᱠᱮᱫ ᱠᱷᱟᱱ ᱰᱩᱵᱤᱭᱮᱱ ᱠᱷᱟᱹᱛᱤᱨ, ᱟᱨ ᱚᱠᱚᱭ ᱠᱚᱫᱚ ᱵᱮᱵᱟᱹᱲᱤᱡ ᱥᱟᱹᱜᱟᱹᱭ ᱛᱮᱠᱚ ᱛᱚᱞᱮᱱ ᱛᱮ ᱟᱠᱚ ᱛᱮᱠᱚ ᱟᱺᱜᱤᱨ ᱦᱮᱡ ᱮᱱᱟ᱾ ᱟᱨᱚ ᱟᱫᱚᱢ ᱠᱚᱫᱚ ᱱᱤᱡᱮᱨ ᱡᱟᱶᱟᱭ ᱵᱟᱹᱜᱤ ᱠᱟᱛᱮ ᱮᱴᱟᱜ ᱦᱚᱲ ᱨᱮᱱ ᱡᱟᱶᱟᱭ ᱥᱟᱶ ᱛᱮᱠᱚ ᱟᱺᱜᱤᱨ ᱦᱮᱡ ᱮᱱᱟ᱾ ᱦᱚᱸᱜᱼᱚ ᱱᱚᱝᱠᱟᱱ ᱥᱟᱱᱟᱢ ᱠᱚ ᱞᱮᱠᱟᱱ ᱢᱟᱹᱱᱢᱤ ᱢᱮᱥᱟ ᱠᱟᱛᱮ ᱚᱱᱟ ᱵᱮᱱᱮᱨ ᱯᱟᱲᱟ ᱟᱛᱳ ᱫᱚᱞᱮ ᱵᱮᱱᱟᱣ ᱟᱠᱟᱫᱟ᱾ ᱚ᱾ ᱦᱮᱸ ᱭᱳ᱾ ᱦᱮᱸ? ᱦᱚᱯᱚᱱ ᱤᱧ ᱜᱟᱛᱮ ᱦᱟᱱᱟ ᱠᱩᱞᱦᱤ ᱨᱮᱞᱤᱧ ᱫᱩᱲᱩᱵ ᱦᱚᱴᱚ ᱟᱠᱟᱫᱮᱭᱟ᱾ ᱚ᱾ ᱡᱟᱹᱱᱤᱡ ᱠᱷᱟᱱᱮ ᱵᱮᱡᱟᱨᱚᱜ ᱠᱟᱱᱟ᱾ ᱪᱟᱞᱟᱣ ᱞᱮᱱ ᱜᱮᱞᱤᱧ, ᱦᱳᱭ ᱥᱮ? ᱦᱳᱭ ᱢᱟᱨᱟᱢᱵᱟ᱾ ᱠᱷᱟᱱᱮᱠ ᱯᱚᱨᱮ ᱦᱟᱸᱜ ᱞᱮ ᱟᱨᱚ ᱞᱤᱧ ᱦᱤᱡᱩᱜᱼᱟ᱾ ᱦᱳᱭ ᱢᱟᱨᱟᱢᱵᱟ, ᱦᱤᱡᱩᱜ ᱵᱮᱱ ᱦᱟᱸᱜ᱾ ᱦᱮᱸ᱾ ᱩᱱᱤ ᱫᱚ ᱟᱪᱪᱷᱟ ᱦᱚᱲ ᱠᱟᱱᱟᱭ ᱛᱚ᱾ ᱦᱟᱱᱮ ᱮᱱᱟᱱ ᱨᱮ ᱵᱟᱡᱟᱨᱮ ᱪᱟᱞᱟᱣ ᱠᱟᱱᱟᱭ, ᱱᱤᱛᱚᱜ ᱦᱤᱡᱩᱜ ᱨᱮᱱᱟᱜ ᱱᱟᱢ ᱪᱤᱱᱛᱟᱹ ᱜᱮ ᱵᱟᱹᱱᱩᱜ ᱛᱟᱭ ᱫᱚ᱾ ᱱᱮᱛᱟᱨ ᱦᱚᱸ ᱰᱟᱺᱜᱩᱣᱟᱹ ᱚᱵᱵᱷᱟᱥ ᱜᱮ ᱵᱟᱝ ᱪᱟᱵᱟ ᱞᱮᱱ ᱛᱟᱭᱟ᱾ ᱵᱟᱨᱥᱤᱧ ᱜᱟᱱ ᱪᱷᱩᱴᱤ ᱧᱟᱢ ᱞᱮᱠᱷᱟᱱ ᱠᱷᱟᱹᱞᱤ ᱰᱚᱝ ᱰᱚᱝ ᱟᱨ ᱰᱚᱝ ᱰᱚᱝ ᱜᱮᱢ ᱧᱮᱞᱮᱭᱟ᱾ ᱦᱟᱱᱮ ᱠᱷᱟᱹᱞᱤ ᱰᱚᱝ ᱰᱚᱝ ᱟᱨ ᱰᱚᱝ ᱰᱚᱝ ᱜᱮᱢ ᱧᱮᱞ ᱠᱮᱫᱮᱭᱟ᱾ ᱟᱫᱚ ᱵᱟᱠᱷᱟᱡ᱾ ᱮ, ᱥᱚᱵᱽᱡᱤ ᱵᱟᱡᱟᱨ ᱛᱤᱱᱟᱹᱜ ᱵᱷᱤᱲᱟ ᱟᱢ ᱧᱮᱞ ᱟᱠᱟᱫ? ᱤᱧ ᱫᱚ ᱡᱟᱹᱱᱤᱡ ᱵᱟᱹᱧ ᱵᱟᱡᱟᱨ ᱟᱠᱟᱫᱟ ᱛᱚ᱾ ᱟᱫᱚ ᱥᱩᱫᱷᱩ ᱥᱚᱵᱽᱡᱤ ᱢᱚᱛᱚ ᱥᱮ ᱪᱮᱫ ᱜᱚ? ᱟᱫᱚ? ᱦᱮᱸ, ᱢᱚᱱᱮ ᱠᱮᱜᱼᱟᱹᱧ ᱛᱮᱦᱮᱧ ᱫᱚ ᱡᱤᱞ ᱞᱟᱝ ᱡᱚᱢᱟ᱾ ᱚᱱᱟ ᱠᱷᱟᱹᱛᱤᱨ ᱦᱟᱱᱟᱴᱟᱜ ᱢᱳᱲᱤᱧ ᱞᱟᱦᱟᱭᱮᱱᱟ᱾ ᱟᱨ ᱡᱤᱞ ᱜᱮᱫ ᱴᱷᱮᱱ ᱪᱮᱫ ᱤᱧ ᱞᱟᱹᱭᱟᱢᱟ, ᱱᱚᱝᱠᱟ ᱠᱚ ᱵᱷᱤᱲ ᱟᱠᱟᱫ ᱫᱚ ᱜᱚ᱾ ᱪᱮᱫ ᱟᱫᱚᱧ, ᱚᱱᱟ ᱛᱮᱜᱮ ᱛᱚᱧ ᱵᱤᱞᱚᱢ ᱜᱚᱫ ᱮᱱᱟ᱾ ᱚ, ᱟᱫᱚ ᱚᱱᱟ ᱦᱚᱛᱮ ᱛᱮ ᱟᱹᱰᱤ ᱵᱟᱹᱥᱭᱟᱹᱢ ᱮᱢ ᱦᱤᱡᱩᱜ ᱠᱟᱱᱟ᱾ ᱦᱮᱸ ᱜᱚ᱾ ᱦᱚᱸᱜᱼᱚᱭ ᱧᱮᱞ ᱢᱮ, 1 ᱠᱮᱡᱤ ᱢᱮᱨᱚᱢ ᱡᱤᱞᱤᱧ ᱟᱹᱜᱩ ᱠᱟᱫᱟ᱾ ᱟᱫᱚ ᱩᱱᱟᱹᱜ ᱜᱟᱱ? ᱱᱤᱭᱟᱹ ᱫᱚ ᱪᱮᱫ? ᱱᱤᱭᱟᱹ ᱯᱚᱨᱮᱨ ᱵᱟᱨ ᱠᱷᱟᱱ ᱫᱚ ᱵᱟᱝ, ᱟᱨᱦᱚᱸ ᱥᱟᱸᱜᱮᱧ ᱟᱹᱜᱩᱭᱟ᱾ ᱮ ᱜᱚ, ᱟᱢᱮᱢ ᱟᱹᱜᱩᱭᱟ, ᱤᱧᱟᱹᱜ ᱫᱚ ᱪᱮᱫ? ᱤᱧ ᱫᱚ ᱥᱩᱫᱷᱩᱧ ᱤᱥᱤᱱ ᱵᱟᱥᱟᱝ ᱛᱟᱞᱟᱝᱟ ᱛᱚ᱾ ᱮ ᱜᱚ᱾ ᱦᱮᱸ? ᱟᱨᱦᱚᱸ ᱪᱮᱫ ᱤᱧ ᱟᱹᱜᱩ ᱠᱟᱫᱟᱢ ᱵᱟᱲᱟᱭᱟ? ᱮ ᱜᱚ, ᱟᱨᱦᱚᱸ ᱪᱮᱫ ᱫᱚᱢ ᱟᱹᱜᱩ ᱠᱟᱫᱟ? ᱟᱹᱜᱩ ᱠᱟᱹᱫᱟᱹᱧ ᱜᱚ, ᱟᱹᱜᱩ ᱠᱟᱹᱫᱟᱹᱧ᱾ ᱫᱩᱥᱮ ᱟᱹᱜᱩᱭ ᱢᱮ, ᱧᱮᱞᱟᱹᱧ᱾ ᱪᱮᱫ ᱠᱟᱱᱟ ᱜᱚ? ᱮᱭ, ᱟᱹᱜᱩᱭᱮᱫᱟ, ᱟᱹᱜᱩ᱾ ᱮ ᱵᱟᱹᱵᱩ, ᱫᱮᱱ ᱥᱮ ᱚᱲᱟᱜ ᱥᱮᱫ ᱜᱮ ᱟᱹᱜᱩᱭ ᱢᱮ᱾ ᱮᱭ ᱜᱚᱢᱠᱮ, ᱚᱠᱟ ᱴᱷᱮᱱᱤᱧ ᱫᱚᱦᱚᱭᱟ? ᱦᱮᱸ ᱜᱚ, ᱱᱚᱣᱟ ᱫᱚ ᱟᱨᱦᱚᱸ ᱪᱮᱫ ᱮᱢ ᱟᱹᱜᱩ ᱟᱠᱟᱫᱟ? ᱵᱚᱦᱚᱜ ᱢᱮ ᱡᱟᱝ ᱠᱟᱱᱟ, ᱱᱚᱣᱟ ᱦᱚᱸ ᱵᱟᱝ ᱩᱨᱩᱢ ᱮᱫᱟ? ᱫᱩᱲᱩᱵ ᱫᱩᱲᱩᱵ ᱦᱟᱸᱜ ᱧᱮᱞᱟ᱾ ᱪᱚ, ᱨᱩᱢ ᱥᱮᱫ ᱜᱮ ᱵᱟᱭ ᱢᱮ᱾ ᱮ ᱜᱚ, ᱛᱩᱞ ᱫᱟᱲᱮᱭᱟᱜ ᱟᱹᱧ ᱛᱚ? ᱦᱮᱸ, ᱛᱩᱞ ᱫᱟᱲᱮᱭᱟᱜ ᱟᱢ, ᱜᱚᱲᱚ ᱟᱢᱟᱹᱧ ᱥᱮ ᱪᱮᱛᱟ? ᱪᱚ ᱥᱮ᱾ ᱦᱮᱸ, ᱢᱟ ᱛᱚᱵᱮ᱾ ᱮ ᱜᱚᱢᱠᱮ, ᱢᱮᱱᱫᱟᱞᱤᱧ, ᱵᱮᱥᱤ ᱫᱚ ᱟᱞᱚᱵᱮᱱ ᱵᱤᱞᱚᱢ ᱞᱤᱧᱟ᱾ ᱚ, ᱵᱟᱝ ᱵᱟᱹᱵᱩ᱾ ᱟᱫᱚ ᱛᱤᱱᱟᱹᱜ ᱞᱟᱜᱟᱜ ᱛᱮ? ᱵᱮᱥᱤ ᱫᱚ ᱵᱟᱝ, ᱵᱟᱝᱟ ᱜᱚᱢᱠᱮ᱾ ᱦᱮᱸ᱾ 120 ᱴᱟᱠᱟ᱾ ᱚ, ᱟᱪᱪᱷᱟ, ᱟᱪᱪᱷᱟ᱾ ᱦᱮᱸ, ᱱᱮ ᱵᱟᱹᱵᱩ᱾ ᱦᱮᱸ, ᱥᱟᱢ᱾ ᱟᱨ ᱜᱚᱢᱠᱮ, ᱦᱮᱸ᱾ ᱟᱨ ᱡᱟᱦᱟᱸ ᱛᱤᱥ ᱦᱤᱡᱩᱜ ᱟᱵᱮᱱ, ᱦᱮᱸ, ᱦᱮᱸ᱾ ᱟᱹᱞᱤᱧ ᱚᱱᱟ ᱢᱩᱲ ᱨᱮᱜᱮ ᱧᱟᱢ ᱞᱤᱧᱟ ᱵᱮᱱ᱾ ᱟᱪᱪᱷᱟ, ᱟᱪᱪᱷᱟ, ᱟᱪᱪᱷᱟ᱾ ᱟᱨ ᱫᱚᱨᱠᱟᱨ ᱦᱩᱭ ᱞᱮᱱᱠᱷᱟᱱ, ᱦᱮᱸ᱾ ᱟᱹᱞᱤᱧᱟᱜ ᱯᱷᱳᱱ ᱱᱟᱢᱵᱟᱨ ᱫᱚᱦᱚ ᱠᱟᱛᱟ ᱞᱤᱧ ᱵᱮᱱ᱾ ᱚ, ᱟᱪᱪᱷᱟ, ᱟᱪᱪᱷᱟ᱾ ᱦᱮᱸ, ᱦᱮᱸ, ᱯᱷᱳᱱ ᱱᱟᱢᱵᱟᱨ ᱞᱟᱹᱭ ᱛᱟᱢ ᱢᱟ᱾ ᱜᱚᱢᱠᱮ? ᱦᱮᱸ᱾ ᱛᱟᱦᱞᱮ ᱞᱤᱧ ᱞᱟᱹᱭᱫᱟ, ᱦᱮᱸ? ᱦᱮᱸ, ᱦᱮᱸ᱾ 99᱾ 99᱾ 33᱾ 33᱾ 18᱾ 18᱾ 8, 8, 48᱾ 48᱾ 43, 43, 43᱾ ᱟᱨ ᱜᱚᱢᱠᱮ, ᱞᱟᱹᱭ ᱛᱟᱦᱮᱸ ᱞᱤᱧ, ᱟᱹᱰᱤ ᱡᱳᱨ ᱫᱟᱜ ᱠᱟᱹᱴᱤᱡ ᱛᱮᱛᱟᱝ ᱠᱟᱜ ᱞᱤᱧᱟ᱾ ᱚ, ᱫᱟᱜ ᱮᱢ ᱧᱩᱭᱟ? ᱦᱮᱸ, ᱫᱟᱜ ᱞᱤᱧ ᱟᱪᱪᱷᱟ᱾ ᱧᱩᱭᱟ ᱠᱟᱹᱴᱤᱡ᱾ ᱮ ᱜᱳ, ᱫᱮᱱ ᱥᱮ ᱠᱟᱹᱴᱤᱡ ᱧᱩ ᱫᱟᱜ ᱟᱹᱜᱩᱭ ᱢᱮ᱾ ᱮ ᱜᱳ, ᱱᱟᱭᱤᱧ ᱟᱹᱜᱩ ᱠᱟᱫᱟ᱾ ᱚ, ᱩᱱᱤ ᱵᱟᱹᱵᱩᱭ ᱧᱩᱭ ᱞᱟᱹᱜᱤᱫ᱾ ᱟᱥᱛᱮ, ᱟᱥᱛᱮ᱾ ᱩᱱᱟᱹᱜ ᱟᱹᱴᱩ ᱢᱟᱹᱴᱩ ᱪᱮᱫᱟᱜ ᱮᱢ ᱜᱟᱛᱮ ᱧᱩᱭᱮᱫᱟ? ᱠᱚ ᱡᱟᱹᱱᱤᱡ ᱠᱚ ᱧᱩᱢᱮ ᱠᱟᱱ ᱛᱟᱭᱟ᱾ ᱜᱚᱢᱠᱮ, ᱦᱮᱸ, ᱟᱥᱛᱮ, ᱟᱥᱛᱮ᱾ ᱟᱹᱰᱤ ᱡᱳᱨ ᱛᱮᱛᱟᱝ ᱞᱮᱫ ᱞᱤᱧᱟ ᱟᱨᱠᱤ᱾ ᱦᱮᱸ᱾ ᱵᱩᱡᱽ ᱫᱟᱵᱮᱱ? ᱟᱫᱚ ᱚᱱᱟᱛᱮ ᱛᱷᱩᱨ ᱛᱷᱩᱨ ᱱᱟᱞᱤᱧ᱾ ᱚ᱾ ᱟᱨ ᱜᱚᱢᱠᱮ, ᱦᱮᱸ᱾ ᱛᱟᱦᱞᱮ ᱟᱹᱞᱤᱧ ᱞᱤᱧ ᱦᱤᱡᱩᱜ ᱠᱟᱱᱟᱞᱤᱧ᱾ ᱦᱮᱸ, ᱦᱮᱸ᱾ ᱴᱷᱤᱠ ᱜᱮᱭᱟ ᱛᱚ? ᱟᱨ ᱚᱱᱠᱟ ᱦᱮᱞᱳ ᱟᱹᱞᱤᱧ ᱵᱮᱱ, ᱵᱩᱡᱽ ᱫᱟᱵᱮᱱ ᱥᱮ? ᱦᱳᱭ, ᱦᱳᱭ᱾ ᱴᱷᱤᱠ ᱜᱮᱭᱟ ᱛᱟᱦᱞᱮ, ᱦᱮᱸ? ᱦᱮᱸ, ᱢᱟ᱾ ᱟᱹᱞᱤᱧ ᱦᱤᱡᱩᱜ ᱠᱟᱱᱟ᱾ ᱮ ᱜᱳ, ᱢᱟᱨᱟᱢᱵᱟ ᱦᱮᱡ ᱞᱮᱱᱟ᱾ ᱦᱳᱭ, ᱚᱠᱚᱭ ᱢᱟᱨᱟᱢᱵᱟ? ᱚᱠᱚᱭ ᱢᱟᱨᱟᱢᱵᱟ? ᱯᱮᱸᱜᱷᱟᱜ ᱠᱟᱱᱟ᱾ ᱵᱷᱟᱲᱟ ᱴᱟᱠᱟ ᱫᱚᱢ ᱮᱢ ᱠᱟᱫ ᱛᱮ? ᱚ, ᱟᱫᱚ ᱚᱱᱟ ᱠᱟᱛᱷᱟ᱾ ᱟᱢ ᱚᱲᱟᱜ ᱨᱮ ᱢᱮᱱᱟᱜ ᱟᱠᱟᱫ ᱢᱮᱭᱟ, ᱟᱢᱟᱜ ᱫᱚ ᱮᱢ ᱵᱟᱝ ᱜᱟᱱᱚᱜ ᱛᱮ? ᱤᱧ ᱴᱷᱮᱱ ᱫᱚ ᱪᱮᱫ ᱴᱟᱠᱟ? ᱡᱟ ᱛᱟᱦᱮᱸ ᱠᱟᱱᱟ, ᱚᱱᱟ ᱫᱚ ᱩᱱᱫᱤᱱ ᱞᱟᱝ ᱡᱚᱢ ᱠᱟᱫ ᱫᱚ᱾ ᱪᱮᱫ? ᱡᱚᱢ ᱛᱮᱜᱮ 2 ᱞᱟᱠᱷ ᱴᱟᱠᱟ ᱪᱟᱵᱟᱭᱮᱱᱟ? ᱦᱮᱸᱫᱟ ᱜᱳ, ᱟᱫᱚ 2 ᱞᱟᱠᱷ ᱴᱟᱠᱟ ᱫᱚ ᱟᱧᱪᱟᱨᱤᱧ ᱜᱷᱮᱴ ᱫᱚᱦᱚ ᱠᱟᱜᱼᱟ ᱥᱮ ᱪᱮᱛᱟ? ᱛᱟᱦᱚᱞᱮ? ᱚᱱᱟ ᱠᱚᱫᱚ ᱡᱷᱚᱛᱚ ᱜᱮᱛᱚᱧ ᱟᱹᱜᱩᱭᱟ ᱢᱮᱱᱛᱮᱜᱮ ᱡᱟᱢ ᱛᱟᱲᱟᱦᱩᱲᱟᱹ ᱠᱤᱫᱤᱧᱟ, ᱛᱟᱞᱟ ᱟᱸᱫᱷᱟ ᱧᱤᱫᱟᱹ ᱨᱮᱜᱮ ᱛᱚᱢ ᱜᱚᱦᱚᱲ ᱩᱰᱩᱠ ᱠᱤᱫᱤᱧᱟ᱾ ᱚᱱᱟ ᱠᱚᱫᱚ ᱢᱤᱫᱴᱟᱝ ᱦᱚᱸ ᱵᱟᱢ ᱟᱹᱜᱩ ᱠᱟᱫᱟ? ᱡᱷᱚᱛᱚ ᱪᱟᱣᱞᱮ ᱵᱚᱥᱛᱟ ᱨᱮᱜᱮᱧ ᱵᱟᱹᱜᱤ ᱦᱚᱴᱚ ᱪᱟᱣᱞᱮ ᱵᱚᱥᱛᱟ ᱨᱮ ᱵᱟᱹᱜᱤ ᱦᱚᱴᱚ ᱟᱫᱟ? ᱩᱱ ᱫᱤᱱ ᱠᱷᱚᱱ ᱯᱷᱳᱱ ᱛᱤᱧ ᱢᱮᱛᱟᱢ ᱠᱟᱱᱟ, ᱚᱱᱟ ᱠᱚ ᱥᱟᱢᱟᱱ ᱫᱚ ᱞᱟᱦᱟᱛᱮ ᱟᱹᱜᱩᱭ ᱢᱮ᱾ ᱨᱳᱜᱟᱱ ᱢᱮᱭᱟ᱾ ᱟᱹᱜᱩᱭᱟᱹᱧ ᱢᱮᱱ ᱛᱮᱜᱮ ᱛᱚ, ᱟᱢ ᱜᱮ ᱛᱚ ᱩᱱᱟᱹᱜ ᱮᱢ ᱛᱟᱲᱟ ᱦᱚᱲᱟ ᱠᱤᱫᱤᱧᱟ, ᱛᱟᱞᱟ ᱟᱸᱫᱷᱟ ᱧᱤᱫᱟᱹ ᱨᱮᱜᱮ ᱛᱚᱢ ᱜᱚᱦᱚᱲ ᱩᱰᱩᱠ ᱠᱤᱫᱤᱧᱟ᱾ ᱟᱹᱜᱩᱭᱟᱹᱧ ᱢᱮᱱ ᱛᱮᱜᱮ᱾ ᱵᱷᱟᱜᱮ ᱵᱟᱸᱫᱮ ᱟᱹᱣᱨᱤ ᱥᱟᱢᱴᱟᱣ ᱛᱮᱜᱮ ᱛᱟᱞᱟ ᱟᱸᱫᱷᱟ ᱨᱮᱜᱮᱢ ᱜᱚᱦᱚᱲ ᱩᱰᱩᱠ ᱠᱤᱫᱤᱧᱟ᱾ ᱟᱨᱦᱚᱸ ᱢᱤᱫ ᱧᱤᱫᱟᱹ ᱫᱩᱫᱩᱲᱩᱢ ᱫᱩᱫᱩᱢ ᱛᱤᱧ ᱰᱚᱵᱚᱜ ᱞᱟᱸᱜᱟᱭᱮᱱ ᱛᱮ ᱵᱷᱚᱨᱥᱟ ᱛᱮ ᱜᱟᱹᱰᱤ ᱨᱮᱞᱟᱝ ᱫᱮᱡ ᱮᱱᱟ᱾ ᱚᱱᱟ ᱦᱚᱸ ᱠᱳᱱᱳ ᱵᱷᱟᱲᱟ ᱴᱟᱠᱟ ᱫᱚ ᱟᱢᱮᱢ ᱮᱢ ᱞᱮᱫᱟ? ᱵᱷᱟᱜᱮ ᱥᱮ ᱤᱧ ᱴᱷᱮᱱ ᱛᱟᱦᱮᱸ ᱠᱟᱱᱛᱮ ᱚᱱᱟ ᱵᱷᱟᱲᱟ ᱴᱟᱠᱟ ᱦᱚᱸ ᱤᱧᱤᱧ ᱮᱢ ᱠᱮᱫᱟ᱾ ᱮᱜᱳ, ᱡᱟᱦᱟᱸ ᱫᱚ ᱡᱟᱦᱟᱸ ᱟᱠᱟᱱ ᱜᱮ, ᱪᱚᱞᱚ ᱤᱥᱤᱱ ᱵᱟᱥᱟᱝ ᱡᱚᱢ ᱠᱟᱛᱮ ᱛᱤᱦᱤᱧ ᱫᱚ ᱵᱟᱡᱟᱨ ᱛᱮᱞᱟᱝ ᱪᱟᱞᱟᱜᱼᱟ᱾ ᱤᱧ ᱫᱚ ᱛᱤᱦᱤᱧ ᱜᱮ ᱞᱩᱛᱩᱨᱤ ᱨᱮᱧ ᱦᱟᱛᱟᱣᱟ᱾ ᱮᱜᱳ, ᱪᱮᱫ ᱚᱱᱠᱟ ᱫᱚᱢ ᱛᱤᱸᱜᱩ ᱛᱷᱤᱨ ᱟᱠᱟᱱᱟ? ᱦᱮᱸ, ᱩᱠᱩᱨ, ᱵᱟᱝᱟ ᱛᱚ᱾ ᱵᱟᱢ ᱢᱮᱱ ᱞᱮᱠᱷᱟᱱᱤᱧ ᱵᱟᱛᱟᱣᱟ ᱠᱤ? ᱢᱟᱥᱮ, ᱤᱧ ᱥᱮᱫ ᱠᱚᱭᱚᱜ ᱠᱟᱛᱮ ᱥᱟᱹᱨᱤ ᱠᱟᱛᱷᱟ ᱞᱟᱹᱭ ᱢᱮᱥᱮ ᱜᱳ᱾ ᱦᱮᱸ ᱜᱳ᱾ ᱦᱮᱸ? ᱞᱟᱹᱭ ᱫᱚᱧ ᱞᱟᱹᱭ ᱞᱮᱫᱟ, ᱢᱮᱱᱠᱷᱟᱱ᱾ ᱢᱮᱱᱠᱷᱟᱱ ᱫᱚ ᱟᱨᱦᱚᱸ ᱪᱮᱫ? ᱦᱮᱸ, ᱟᱢ ᱜᱮ ᱞᱟᱹᱭ ᱢᱮᱥᱮ᱾ ᱦᱮᱸ, ᱛᱤᱱᱟᱹᱜ ᱜᱟᱱ ᱵᱮᱛᱚᱱᱤᱧ ᱧᱟᱢ, ᱚᱱᱟᱛᱮ ᱯᱳᱭᱞᱳ ᱨᱮᱜᱮ ᱞᱩᱛᱩᱨ ᱨᱮᱭᱟᱜ ᱮᱢ ᱠᱷᱚᱡᱚᱜ ᱠᱟᱱᱟ? ᱮ ᱜᱳ, 25,000 ᱴᱟᱠᱟ ᱫᱚ ᱠᱤ ᱠᱚᱢᱟ ᱥᱮ ᱪᱮᱛᱟ? ᱦᱮᱸ ᱜᱳ, 25,000 ᱴᱟᱠᱟ ᱜᱤᱧ ᱧᱟᱢ ᱟᱠᱟᱫᱟ᱾ ᱟᱨ ᱚᱱᱟ 25,000 ᱴᱟᱠᱟ ᱛᱩᱞᱟᱹᱣ ᱠᱟᱛᱮᱫ ᱜᱮᱛᱚ LCD ᱫᱚᱧ ᱟᱹᱜᱩ ᱟᱠᱟᱫ ᱛᱟᱞᱟᱝᱟ᱾ ᱟᱫᱚ ᱱᱚᱣᱟ ᱠᱚᱨᱮᱱᱟᱜ ᱫᱚ ᱛᱤᱱᱟᱹᱜ ᱜᱮ ᱵᱟᱝ ᱫᱟᱢ? ᱦᱮᱸ ᱜᱳ᱾ ᱦᱮᱸ? ᱫᱟᱢ ᱫᱚ ᱡᱟᱦᱟᱸ ᱛᱤᱱᱟᱹᱜ ᱜᱮ ᱵᱟᱝ ᱦᱩᱭᱮᱱ, ᱟᱞᱟᱝᱟᱜ ᱛᱚ ᱟᱨᱚ ᱥᱚᱝᱥᱟᱨ ᱠᱷᱚᱨᱚᱪ ᱢᱮᱱᱟᱜ ᱟᱠᱟᱫᱟ ᱥᱮ᱾ ᱟᱫᱚ ᱤᱧ ᱫᱚ ᱫᱚᱢᱮ ᱫᱟᱹᱢᱤ ᱨᱮᱱᱟᱜ ᱫᱚ ᱵᱟᱹᱧ ᱞᱟᱹᱭ ᱮᱫᱟ ᱛᱚ ᱜᱳ, 10-12 ᱦᱟᱡᱟᱨ ᱠᱷᱟᱱ ᱜᱮᱛᱚ ᱦᱩᱭᱩᱜᱼᱟ᱾ ᱦᱮᱸ ᱜᱳ᱾ ᱦᱮᱸ? ᱮᱢᱚᱱ ᱠᱟᱛᱷᱟᱢ ᱞᱟᱹᱭᱮᱜᱼᱟ, ᱛᱟᱪᱷᱟᱲᱟ ᱟᱢᱟᱜ ᱢᱟᱧ ᱧᱮᱞ ᱮᱫᱟ ᱥᱟᱱᱟᱢ ᱦᱚᱨᱚᱜ ᱠᱚᱜᱮ ᱢᱮᱱᱟᱜ ᱟᱠᱟᱫ ᱛᱟᱢᱟ᱾ ᱮ ᱜᱳ, ᱢᱮᱱᱟᱜᱼᱟ ᱴᱷᱤᱠ ᱜᱮᱭᱟ, ᱤᱧ ᱫᱚ ᱱᱚᱝᱠᱟᱱᱟᱜ ᱫᱚ ᱵᱟᱹᱧ ᱦᱚᱨᱚᱜᱟ, ᱤᱧ ᱫᱚ ᱥᱚᱱᱟ ᱨᱮᱱᱟᱜ ᱤᱧ ᱦᱚᱨᱚᱜᱟ᱾ ᱪᱮᱫ? ᱥᱚᱱᱟ ᱨᱮᱭᱟᱜ ᱮᱢ ᱦᱚᱨᱚᱜᱟ? ᱦᱮᱸ, ᱤᱧ ᱫᱚ ᱥᱚᱱᱟ ᱨᱮᱱᱟᱜ ᱤᱧ ᱦᱟᱛᱟᱣᱟ᱾ ᱱᱚᱣᱟ ᱠᱚᱫᱚ ᱛᱟᱦᱞᱮ ᱥᱚᱱᱟ ᱨᱮᱭᱟᱜ ᱫᱚ ᱵᱟᱝ ᱠᱟᱱ ᱛᱮ? ᱚᱦᱚᱸ ᱛᱚ, ᱱᱚᱣᱟ ᱠᱚᱫᱚ ᱡᱷᱚᱛᱚ ᱤᱢᱤᱴᱮᱥᱚᱱ ᱨᱮᱱᱟᱜ ᱠᱟᱱᱟ ᱛᱚ᱾ ᱥᱚᱱᱟ ᱨᱮᱭᱟᱜ ᱠᱚᱫᱚᱢ ᱚᱠᱟ ᱠᱮᱫᱟ? ᱚᱱᱟ ᱠᱚᱫᱚ ᱡᱷᱚᱛᱚ ᱪᱟᱣᱞᱮ ᱵᱚᱥᱛᱟ ᱨᱮᱜᱮ ᱛᱚᱧ ᱪᱩᱠᱩ ᱦᱚᱴᱚ ᱟᱠᱟᱫᱟ᱾ ᱪᱟᱣᱞᱮ ᱵᱚᱥᱛᱟ ᱨᱮ ᱪᱩᱠᱩ ᱠᱟᱫᱟ? ᱳᱭ ᱫᱷᱚᱢᱟᱠᱟᱱ ᱢᱮᱭᱟ᱾ ᱤᱧᱟᱹᱜ ᱫᱚ ᱯᱚᱥᱴᱚ ᱠᱟᱛᱷᱟ, ᱞᱩᱛᱩᱨ ᱨᱮᱱᱟᱜ ᱮᱢ ᱦᱟᱛᱟᱣᱟᱹᱧᱟ ᱥᱮ ᱵᱟᱢ ᱦᱟᱛᱟᱣᱟᱹᱧᱟ? ᱱᱤᱭᱟᱹ ᱵᱮᱛᱚᱱ ᱫᱚᱧ ᱚᱦᱚ ᱠᱮᱭᱟ᱾ ᱟᱨ ᱟᱢ ᱦᱚᱸ ᱛᱟᱦᱞᱮ ᱟᱸᱡᱚᱢ ᱫᱚᱦᱚ ᱠᱟᱜ ᱢᱮ, ᱟᱢ ᱞᱟᱹᱜᱤᱫ ᱛᱮᱫᱚ ᱚᱦᱚᱧ ᱤᱥᱤᱱ ᱵᱟᱥᱟᱝ ᱠᱮᱭᱟ᱾ ᱤᱥᱤᱱ ᱵᱟᱥᱟᱝ ᱢᱚᱛᱚ ᱫᱚ ᱪᱮᱫᱟᱜ? ᱨᱚᱛᱟᱲ ᱦᱚᱸ ᱵᱟᱢ ᱫᱟᱢ ᱢᱮᱥᱮ᱾ ᱟᱨ ᱞᱟᱹᱠᱛᱤ ᱦᱩᱭ ᱞᱮᱱᱠᱷᱟᱱ ᱤᱧ ᱥᱟᱞᱟᱜ ᱥᱟᱹᱜᱟᱹᱭ ᱦᱚᱸ ᱵᱟᱯᱟᱜ ᱜᱤᱰᱤ ᱠᱟᱜ ᱢᱮ᱾ ᱵᱟᱦ, ᱱᱤᱛᱚᱜ ᱫᱚ ᱱᱚᱝᱠᱟᱱ ᱠᱟᱛᱷᱟᱢ ᱢᱤᱛᱟᱹᱧ ᱠᱟᱱᱟ? ᱟᱢ ᱢᱟ ᱟᱨᱮ! ᱢᱮᱱ ᱠᱟᱛᱮᱢ ᱟᱹᱜᱩ ᱟᱠᱟᱫᱤᱧᱟ, ᱟᱨ ᱱᱤᱛᱚᱜ ᱫᱚ ᱪᱤᱠᱟᱹᱛᱮ ᱱᱚᱝᱠᱟᱱ ᱠᱟᱛᱷᱟ ᱫᱚᱢ ᱟᱸᱡᱚᱢᱟᱹᱧ ᱠᱟᱱᱟ ᱟᱢ ᱫᱚ? ᱞᱟᱹᱞᱟᱹᱭ ᱥᱟᱱᱟᱧ ᱠᱟᱱᱟ ᱠᱤ? ᱞᱟᱹᱭ ᱛᱮᱢ ᱵᱟᱫᱽᱫᱷᱚ ᱦᱚᱪᱚᱧ ᱠᱟᱱᱟ᱾ ᱡᱟᱧ ᱵᱩᱡᱷᱟᱹᱣ ᱮᱫᱟ, ᱟᱫᱚ ᱥᱟᱱᱛᱤ ᱛᱮ ᱡᱟᱹᱱᱤᱡ ᱵᱟᱢ ᱛᱟᱦᱮᱸ ᱦᱚᱪᱚᱣᱟᱹᱧᱟᱹ᱾ ᱤᱧ ᱠᱷᱟᱹᱛᱤᱨ ᱡᱩᱫᱤ ᱟᱢᱟᱜ ᱚᱥᱟᱱᱛᱤ ᱦᱩᱭᱩᱜ ᱛᱟᱢᱟ, ᱤᱧ ᱜᱮ ᱱᱚᱣᱟ ᱚᱲᱟᱜ ᱨᱮ ᱵᱟᱹᱧ ᱛᱟᱦᱮᱱᱟ᱾ ᱚᱠᱟᱛᱮᱢ ᱪᱟᱞᱟᱜᱼᱟ? ᱱᱩᱢᱤᱱ ᱢᱟᱨᱟᱝ ᱫᱷᱟᱹᱨᱛᱤ ᱯᱩᱨᱤ ᱟᱴᱮᱫ ᱢᱮᱱᱟᱜᱼᱟ, ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱤᱧᱟᱹ, ᱤᱧ ᱫᱚ ᱚᱱᱛᱮ ᱜᱤᱧ ᱩᱰᱩᱠ ᱪᱟᱞᱟᱜᱼᱟ᱾ ᱦᱮᱭ, ᱦᱟᱯᱮ ᱛᱤᱸᱜᱩ ᱞᱮᱱ᱾ ᱢᱮᱱ ᱪᱟᱞᱟᱣ ᱦᱚᱪᱚᱧ ᱢᱮ᱾ ᱟᱨᱮ, ᱠᱟᱛᱷᱟᱢ ᱟᱸᱡᱚᱢᱟ ᱥᱮ? ᱪᱟᱞᱟᱣ ᱦᱚᱪᱚᱧ ᱢᱮ᱾ ᱱᱟᱥᱮᱱᱟᱜ ᱛᱮᱜᱮᱢ ᱨᱟᱹᱜᱤ ᱜᱚᱫᱚᱜᱼᱟ᱾ ᱟᱨᱮ, ᱠᱟᱛᱷᱟᱧ ᱢᱮᱱ ᱮᱢ ᱟᱠᱟᱫ ᱢᱮᱭᱟ ᱡᱚᱠᱷᱚᱱ ᱠᱤᱨᱤᱧ ᱟᱢᱟᱹᱧ, ᱩᱱᱤᱧ ᱠᱤᱨᱤᱧᱟᱢ ᱜᱮᱭᱟ ᱛᱚ᱾ ᱵᱟᱢ ᱮᱲᱮᱧ ᱠᱟᱱᱟ ᱛᱚ? ᱵᱟᱝ᱾ ᱟᱢ ᱫᱚ ᱠᱟᱹᱴᱤᱡ ᱦᱚᱸ ᱤᱭᱟᱹᱨᱠᱤ ᱠᱟᱛᱷᱟ ᱜᱮ ᱵᱟᱢ ᱵᱩᱡᱟ᱾ ᱥᱟᱹᱨᱤ ᱥᱟᱹᱨᱤᱢ ᱞᱟᱹᱭ ᱫᱟ ᱛᱚ? ᱦᱮᱸ, ᱮᱠᱟᱞ ᱥᱟᱹᱨᱤ ᱜᱚ᱾ ᱪᱮᱫ ᱠᱚᱢ ᱦᱟᱛᱟᱣ ᱟᱹᱧᱟ? ᱦᱮᱸ, ᱦᱟᱛᱟᱣ ᱟᱢᱟᱹᱧ, ᱥᱟᱱᱟᱢᱟᱜ ᱠᱚᱜᱮᱧ ᱦᱟᱛᱟᱣ ᱟᱢᱟ᱾ ᱢᱮᱱᱠᱷᱟᱱ ᱤᱧᱟᱹᱜ ᱦᱚᱸ ᱠᱟᱛᱷᱟ ᱫᱚᱦᱚᱭ ᱢᱮ᱾ ᱪᱮᱫ ᱠᱟᱛᱷᱟ, ᱢᱟ ᱞᱟᱹᱭ ᱢᱮ᱾ ᱦᱮᱸ, ᱞᱟᱹᱭᱫᱟᱹᱧ, ᱱᱚᱣᱟ ᱵᱮᱛᱚᱱ ᱨᱮᱫᱚ ᱵᱟᱝ, ᱯᱚᱨᱮᱨ ᱵᱮᱛᱚᱱ ᱨᱮᱫᱚ ᱮᱠᱟᱞᱤᱧ ᱦᱟᱛᱟᱣ ᱟᱢᱟ ᱜᱚ᱾ ᱮ ᱜᱚ, ᱵᱟᱢ ᱮᱲᱮᱧ ᱠᱟᱱᱟ ᱛᱚ? ᱵᱟᱝᱟ ᱜᱚ᱾ ᱥᱟᱹᱨᱤᱢ ᱦᱟᱛᱟᱣ ᱟᱹᱧᱟ ᱛᱚ? ᱦᱳᱭ᱾ ᱪᱮᱫ ᱠᱚᱢ ᱦᱟᱛᱟᱣ ᱟᱹᱧᱟ ᱜᱚ? ᱟᱸᱡᱚᱢᱟᱢ? ᱦᱳᱭ᱾ ᱫᱚᱥᱟᱨ ᱵᱮᱛᱚᱱ ᱨᱮᱫᱚ ᱜᱟᱛᱮ ᱠᱤᱨᱤᱧ ᱟᱢᱟᱹᱧ ᱞᱩᱢᱟᱹᱝ ᱥᱟᱹᱲᱤ᱾ ᱫᱚᱥᱟᱨ ᱵᱮᱛᱚᱱ ᱨᱮᱫᱚ ᱜᱟᱛᱮ ᱠᱤᱨᱤᱧ ᱟᱢᱟᱹᱧ ᱞᱩᱢᱟᱹᱝ ᱥᱟᱹᱲᱤ᱾ ᱠᱤᱨᱤᱧ ᱟᱢᱟᱹᱧ ᱛᱤᱨᱮ ᱯᱮᱨᱮᱡ ᱥᱚᱱᱟ ᱪᱩᱲᱤ ᱫᱚ᱾ ᱫᱚ ᱛᱮᱦᱮᱧ ᱵᱟᱹᱧ ᱮᱢ ᱫᱟᱲᱮᱭᱟᱢ ᱠᱟᱱᱟ ᱢᱟᱨᱟᱝᱵᱟ᱾ ᱮᱭᱟ ᱵᱟᱹᱵᱩ, ᱟᱫᱚ ᱵᱟᱢ ᱮᱢ ᱫᱟᱲᱮᱭᱟᱹᱧᱟ, ᱟᱫᱚ ᱪᱤᱠᱟᱹᱣ ᱠᱟᱱᱛᱮ? ᱜᱟᱯᱟᱢ ᱤᱢᱟᱹᱧᱟ? ᱦᱳᱭ ᱢᱟᱨᱟᱝᱵᱟ, ᱦᱮᱸ, ᱪᱮᱥᱴᱟᱭᱟᱹᱧ᱾ ᱮ ᱵᱟᱹᱵᱩ, ᱦᱮᱸ? ᱢᱟᱱᱮ ᱥᱟᱛᱜᱟᱹᱪᱷᱤᱭᱟᱹ ᱪᱮᱫ ᱚᱯᱷᱤᱥ ᱨᱮ ᱵᱟᱢ ᱠᱟᱹᱢᱤ ᱠᱟᱱ? ᱥᱟᱛᱜᱟᱹᱪᱷᱤᱭᱟᱹ ᱨᱮ ᱤᱧᱤᱧ ᱠᱟᱹᱢᱤᱭᱟ? ᱦᱳᱭ ᱭᱟ ᱵᱟᱹᱵᱩ, ᱚᱱᱮ ᱵᱟᱢ ᱞᱟᱹᱭᱮᱫ ᱛᱟᱦᱮᱸᱫ, ᱥᱟᱛᱜᱟᱹᱪᱷᱤᱭᱟᱹ ᱚᱱᱮ ᱪᱮᱫ ᱯᱷᱩᱰ᱾ ᱦᱳᱭ ᱢᱟᱨᱟᱝᱵᱟ, ᱚᱱᱟ ᱥᱟᱛᱜᱟᱹᱪᱷᱤᱭᱟᱹ ᱯᱷᱩᱰ ᱥᱟᱯᱞᱟᱭ ᱚᱯᱷᱤᱥ ᱨᱮᱜᱮ ᱤᱧ ᱫᱚᱧ ᱠᱟᱹᱢᱤᱭᱟ᱾ ᱟᱫᱚᱧ ᱞᱟᱹᱭᱮᱫ ᱛᱟᱦᱮᱸᱫ, ᱤᱧ ᱨᱮᱱ ᱵᱟᱹᱵᱩ ᱨᱮᱱ ᱜᱟᱛᱮ, ᱦᱮᱸ, ᱦᱟᱞᱮ ᱜᱮ ᱚᱱᱟ ᱚᱯᱷᱤᱥ ᱨᱮᱭ ᱡᱚᱭᱮᱱ ᱟᱠᱟᱫᱟ᱾ ᱚ ᱟᱪᱪᱷᱟ᱾ ᱟᱫᱚ ᱩᱨᱩᱢᱮᱭᱟᱢ? ᱦᱮᱸ ᱢᱟᱨᱟᱝᱵᱟ, ᱠᱟᱹᱢᱤ ᱨᱮᱭᱟᱜ ᱡᱟ ᱪᱟᱯ, ᱱᱟᱣᱟ ᱦᱚᱲ ᱥᱟᱶ ᱩᱯᱨᱩᱢ ᱫᱚ ᱦᱟᱸᱜ ᱵᱟᱝ ᱦᱩᱭ ᱟᱠᱟᱱᱟ᱾ ᱟᱫᱚ ᱭᱟ ᱵᱟᱹᱵᱩ, ᱤᱧ ᱥᱟᱶ ᱵᱟᱡᱟᱨ ᱦᱮᱡ ᱛᱚᱨᱟᱣ ᱟᱠᱟᱱᱟ᱾ ᱚ᱾ ᱟᱫᱚᱧ ᱢᱮᱱᱮᱫ ᱛᱟᱦᱮᱸ, ᱛᱟᱦᱞᱮ ᱩᱯᱨᱩᱢ ᱠᱟᱵᱮᱱ ᱠᱷᱟᱱ ᱵᱟᱝ ᱵᱷᱟᱜᱮ ᱠᱚᱜᱼᱟ? ᱦᱮᱸ, ᱞᱟᱹᱠᱛᱤ ᱵᱟᱹᱱᱩᱜᱼᱟ ᱢᱟᱨᱟᱝᱵᱟ᱾ ᱧᱮᱞᱟᱢ, ᱟᱹᱞᱤᱧ ᱛᱮᱜᱮ ᱦᱟᱸᱜ ᱫᱤᱱ ᱫᱤᱱ ᱛᱮᱞᱤᱧ ᱩᱯᱨᱩᱢᱚᱜᱼᱟ᱾ ᱦᱮᱸ ᱵᱟᱹᱵᱩ, ᱟᱫᱚᱧ ᱞᱟᱹᱭᱮᱫ ᱛᱟᱦᱮᱸᱫ ᱡᱚᱠᱷᱚᱱᱮ ᱦᱮᱡ ᱟᱠᱟᱱᱟ, ᱦᱟᱯᱮ ᱦᱚᱦᱚᱣᱟᱭ ᱜᱮ᱾ ᱵᱟᱝ ᱨᱮᱦᱚᱸ ᱜᱟᱱ ᱠᱚᱜᱼᱟ᱾ ᱦᱟᱯᱮ ᱩᱯᱨᱩᱢ ᱠᱚᱵᱮᱱ᱾ ᱮ ᱵᱟᱹᱵᱩ, ᱵᱟᱹᱵᱩ, ᱯᱩᱨᱤᱭᱟ, ᱫᱮᱞᱟ ᱦᱤᱡᱩᱜ ᱢᱮᱥᱮ, ᱫᱮᱞᱟ᱾ ᱫᱮᱞᱟ ᱭᱟ᱾ ᱦᱳᱭ, ᱥᱤᱨᱡᱚᱱ ᱟᱢ? ᱦᱮᱸ, ᱥᱟᱜᱮᱱ ᱫᱟ? ᱦᱳᱭ᱾ ᱮ, ᱵᱟᱹᱦᱩ ᱟᱭᱳ᱾ ᱮ ᱜᱚ, ᱫᱮᱱ ᱥᱮ ᱫᱟᱜ ᱟᱹᱜᱩᱭ ᱵᱮᱱ ᱢᱤᱫ ᱞᱚᱴᱟ᱾ ᱱᱚᱜᱼᱚᱭ ᱢᱟᱨᱟᱝᱵᱟ᱾ ᱦᱮᱸ᱾ ᱵᱟᱹᱞᱤᱧ ᱞᱟᱹᱭᱮᱫ ᱛᱟᱦᱮᱸᱫ ᱭᱳ᱾ ᱦᱳᱭ ᱢᱟᱨᱟᱝᱵᱟ᱾ ᱦᱚᱯᱚᱱᱤᱧ ᱨᱮᱱ ᱜᱟᱛᱮ᱾ ᱦᱮᱸ᱾ ᱦᱳᱭ, ᱦᱳᱭ, ᱩᱱᱤ ᱦᱚᱯᱚᱱᱤᱧ ᱨᱮᱱ ᱜᱟᱛᱮ᱾ ᱮᱭ! ᱪᱩᱯᱪᱟᱯ ᱚᱸᱰᱮ ᱛᱤᱸᱜᱩ ᱛᱷᱤᱨᱚᱜ ᱢᱮ᱾ ᱞᱟᱲᱟᱜ ᱨᱮᱱᱟᱜ ᱮᱠᱫᱚᱢ ᱟᱞᱚᱢ ᱨᱤᱠᱟᱹᱭᱟ᱾ ᱢᱟᱨᱟᱝᱵᱟ, ᱦᱮᱸ᱾ ᱛᱤ ᱠᱷᱚᱱᱟᱜ ᱞᱚᱴᱟ ᱫᱟᱜ ᱧᱩᱨᱩ ᱫᱚ ᱟᱹᱰᱤ ᱚᱥᱟᱹᱜᱩᱱ ᱨᱮᱱᱟᱜ ᱠᱟᱛᱷᱟ ᱠᱟᱱᱟ ᱢᱟᱨᱟᱝᱵᱟ᱾ ᱦᱮᱸ᱾ ᱟᱫᱚ ᱚᱱᱟᱛᱤᱧ ᱞᱟᱹᱭᱫᱟ, ᱟᱡ ᱯᱚᱭᱥᱟ ᱤᱫᱤ ᱛᱮ᱾ ᱟᱢ ᱫᱚ ᱚᱱᱟ ᱢᱳᱲ ᱨᱮᱜᱮ ᱡᱟᱦᱟᱱᱟᱜ ᱡᱚᱢ ᱠᱟᱛᱮᱫ ᱫᱟᱜ ᱧᱩ ᱦᱟᱛᱟᱲ ᱢᱮ᱾ ᱦᱮᱸ᱾ ᱟᱨ ᱤᱧ ᱫᱚ ᱢᱟᱨᱟᱝᱵᱟ, ᱤᱧ ᱨᱮᱱ ᱜᱟᱛᱮ ᱥᱟᱶ ᱠᱟᱹᱴᱤᱡ ᱤᱧ ᱜᱟᱞᱢᱟᱨᱟᱣ ᱞᱮᱜᱮ᱾ ᱦᱮᱸ, ᱛᱚᱵᱮ ᱟᱞᱚᱢ ᱰᱮᱨᱤᱭᱟ ᱵᱟᱹᱵᱩ᱾ ᱵᱟᱝ ᱵᱚ, ᱱᱚᱜᱼᱚᱭ ᱱᱤᱛᱚᱜ ᱜᱤᱧ ᱪᱟᱞᱟᱜ ᱠᱟᱱᱟ᱾ ᱦᱮᱸ᱾ ᱤᱧ ᱨᱮᱱ ᱜᱟᱛᱮ ᱥᱟᱶ ᱤᱧ ᱜᱟᱞᱢᱟᱨᱟᱣ ᱞᱮᱜᱮ᱾ ᱦᱮᱸ, ᱦᱮᱸ, ᱦᱳᱭ᱾ ᱤᱧ ᱱᱤᱛᱚᱜ ᱜᱤᱧ ᱪᱟᱞᱟᱜ ᱠᱟᱱᱟ, ᱦᱳᱭ᱾ ᱟᱪᱪᱷᱟ, ᱴᱷᱤᱠ ᱟᱪᱷᱮ, ᱛᱟᱦᱚᱞᱮ ᱟᱞᱚᱢ ᱰᱮᱨᱤᱭᱟ, ᱦᱳᱭ᱾ ᱵᱟᱝ ᱵᱚ᱾ ᱦᱮᱡ ᱜᱚᱫᱚᱜ᱾ ᱫᱩᱫᱩ, ᱟᱢ ᱫᱚ ᱪᱟᱞᱟᱣ ᱫᱚᱢ ᱥᱮ ᱛᱚ᱾ ᱟᱢ ᱫᱚ ᱱᱚᱰᱮ ᱪᱤᱠᱟᱹᱛᱮᱢ ᱦᱮᱡ ᱮᱱᱟ? ᱤᱧ ᱫᱚ ᱥᱤᱨᱡᱚᱱᱮ ᱟᱹᱜᱩ ᱟᱠᱟᱫᱤᱧᱟᱭ᱾ ᱦᱩᱜᱼᱩᱱᱤ ᱥᱤᱨᱡᱚᱱᱮ ᱟᱹᱜᱩ ᱟᱠᱟᱫ ᱢᱮᱭᱟ ᱟᱢ? ᱦᱮᱸ, ᱤᱧ ᱫᱚ ᱥᱤᱨᱡᱚᱱᱮ ᱟᱹᱜᱩ ᱟᱠᱟᱫᱤᱧᱟᱭ᱾ ᱛᱟᱦᱞᱮ ᱠᱷᱟᱱ ᱛᱤᱦᱤᱧ ᱫᱚ ᱤᱧ ᱥᱟᱶ ᱦᱚᱸ ᱪᱚᱞᱚ᱾ ᱵᱟ, ᱤᱧ ᱫᱚ ᱥᱤᱨᱡᱚᱱᱮ ᱟᱹᱜᱩ ᱟᱠᱟᱫᱤᱧ ᱠᱷᱟᱱ ᱫᱚ ᱤᱧ ᱫᱚ ᱥᱤᱨᱡᱚᱱ ᱴᱷᱮᱱ ᱜᱤᱧ ᱛᱟᱦᱮᱱᱟ᱾ ᱵᱟ ᱨᱮ ᱵᱟ, ᱟᱢ ᱫᱚᱢ ᱞᱟᱹᱭ ᱦᱚᱪᱚᱭᱮᱫᱟ ᱵᱟᱢ ᱪᱟᱞᱟᱜ ᱜᱮᱭᱟ? ᱵᱟ, ᱤᱧ ᱫᱚ ᱵᱟᱹᱧ ᱪᱟᱞᱟᱜᱼᱟ᱾ ᱵᱷᱟᱞᱮ ᱴᱷᱤᱠ ᱩᱭᱦᱟᱹᱨ ᱵᱷᱟᱵᱽᱱᱟ ᱠᱟᱛᱮ ᱧᱮᱞ ᱢᱮ, ᱪᱟᱞᱟᱜ ᱟᱢ ᱥᱮ ᱵᱟᱝ? ᱵᱟ, ᱤᱧ ᱫᱚᱧ ᱞᱟᱹᱭᱟᱫ ᱢᱮᱭᱟ ᱛᱚ, ᱵᱟᱹᱧ ᱪᱟᱞᱟᱜᱼᱟ, ᱵᱟᱹᱧ ᱪᱟᱞᱟᱜᱼᱟ, ᱵᱟᱹᱧ ᱪᱟᱞᱟᱜᱼᱟ᱾ ᱵᱟᱢ ᱪᱟᱞᱟᱜᱼᱟ? ᱵᱟ, ᱤᱧ ᱫᱚ ᱵᱟᱹᱧ ᱪᱟᱞᱟᱜᱼᱟ᱾ ᱧᱮᱞ ᱢᱮ, ᱠᱤᱱᱛᱩ ᱵᱷᱟᱜᱮ ᱫᱚ ᱵᱟᱝ ᱦᱩᱭᱩᱜ ᱠᱟᱱᱟ, ᱪᱟᱞᱟᱜ ᱟᱢ ᱥᱮ ᱵᱟᱝ? ᱵᱟᱹᱧ ᱪᱟᱞᱟᱜᱼᱟ ᱛᱚ, ᱤᱧ ᱫᱚ ᱵᱟᱢ ᱪᱟᱞᱟᱜᱼᱟ? ᱵᱟ, ᱤᱧ ᱫᱚ ᱵᱟᱹᱧ ᱪᱟᱞᱟᱜᱼᱟ᱾ ᱦᱤᱡᱩᱜ ᱢᱮ᱾ ᱵᱟᱹᱧ ᱪᱟᱞᱟᱜᱼᱟ᱾ ᱦᱤᱡᱩᱜ ᱢᱮ᱾ ᱵᱟᱹᱧ ᱪᱟᱞᱟᱜᱼᱟ᱾ ᱦᱤᱡᱩᱜ ᱢᱮ᱾ ᱵᱟᱹᱧ ᱪᱟᱞᱟᱜᱼᱟ᱾ ᱮᱭ, ᱥᱟᱜᱮᱱ, ᱮᱭ! ᱥᱟᱹᱜᱟᱹᱭ ᱨᱮᱭᱟᱜ ᱥᱤᱢᱟᱹ ᱨᱮ ᱠᱤᱱᱛᱩᱢ ᱫᱚᱱ ᱯᱟᱨᱚᱢ ᱮᱫᱟ᱾ ᱮᱭ, ᱮᱭ, ᱦᱮᱝᱞᱟ! ᱚᱠᱟ ᱨᱮᱱᱟᱜ ᱪᱮᱫ ᱥᱤᱢᱟᱹ ᱨᱤᱧ ᱫᱚᱱ ᱯᱟᱨᱚᱢ ᱮᱫᱟ ᱭᱟ? ᱥᱟᱜᱮᱱ ᱫᱚ ᱥᱮᱫᱟᱭ ᱥᱟᱹᱜᱟᱹᱭ ᱦᱤᱲᱤᱧ ᱢᱮ, ᱱᱟᱦᱟᱜ ᱥᱟᱹᱜᱟᱹᱭ ᱛᱮ ᱛᱚᱯᱚᱞᱚᱜ ᱢᱮ᱾ ᱤᱧ ᱟᱹᱜᱩ ᱠᱟᱫᱮ ᱨᱮᱫᱚ ᱟᱢ ᱵᱚᱠᱚᱢ ᱵᱟᱹᱦᱩ ᱢᱮᱱᱛᱮ ᱢᱟᱱᱟᱣ ᱵᱟᱛᱟᱣ ᱦᱩᱭᱩᱜ ᱛᱟᱢᱟ᱾ ᱦᱩᱜᱼᱩᱱᱤ ᱪᱷᱤᱱᱟᱹᱨᱤ ᱵᱟᱨᱚ ᱵᱤᱡᱽᱞᱤ, ᱤᱧ ᱵᱚᱠᱚᱧ ᱵᱟᱹᱦᱩ ᱢᱮᱱᱛᱮᱧ ᱢᱟᱱᱟᱣ ᱵᱟᱛᱟᱣ ᱮᱭᱟ? ᱪᱷᱤ! ᱛᱷᱩ! ᱥᱟᱜᱮᱱ ᱫᱚ ᱡᱟᱦᱟᱸ ᱛᱤᱱᱟᱹᱜ ᱮᱢ ᱪᱷᱤ ᱛᱚᱣᱟᱭ ᱨᱮᱦᱚᱸ, ᱤᱧᱤᱧ ᱟᱹᱜᱩ ᱠᱟᱫᱮ ᱨᱮᱫᱚ ᱟᱢ ᱵᱚᱠᱚᱢ ᱵᱟᱹᱦᱩ ᱢᱮᱱᱛᱮ ᱢᱟᱱᱟᱣ ᱵᱟᱛᱟᱣ ᱦᱩᱭᱩᱜ ᱛᱟᱢᱟ᱾ ᱮᱭ ᱦᱮᱝᱞᱟ, ᱩᱱᱟᱹᱜ ᱡᱩᱫᱤ ᱟᱢᱟᱜ ᱢᱟᱹᱱ ᱥᱚᱱᱢᱟᱱ ᱛᱟᱦᱮᱸ ᱠᱚᱜ ᱛᱟᱢ ᱠᱮᱭᱟ, ᱮᱸᱰᱮᱠᱷᱟᱱ ᱦᱚᱲ ᱨᱮᱱ ᱵᱟᱹᱦᱩ ᱫᱚ ᱚᱦᱚᱢ ᱟᱹᱛᱠᱤᱨ ᱟᱹᱜᱩ ᱠᱮᱭᱟ᱾ ᱥᱤᱨᱡᱚᱱ, ᱟᱢ ᱜᱮ ᱯᱟᱹᱦᱤᱞᱟᱜ ᱠᱟᱛᱷᱟ ᱩᱭᱦᱟᱹᱨ ᱢᱮᱥᱮ᱾ ᱟᱞᱟᱝ ᱢᱤᱫᱴᱟᱝ ᱦᱳᱥᱴᱮᱞ ᱞᱟᱝ ᱛᱟᱦᱮᱱ ᱠᱟᱱ ᱛᱟᱦᱮᱸᱫ᱾ ᱟᱭᱳ ᱵᱟᱵᱟ ᱤᱧ ᱡᱟᱦᱟᱱᱟᱜ ᱠᱚ ᱟᱹᱜᱩ ᱦᱚᱴᱚᱧ ᱨᱮᱦᱚᱸ, ᱟᱢ ᱵᱟᱝ ᱮᱢ ᱠᱟᱛᱮ ᱤᱧ ᱛᱤᱥ ᱦᱚᱸᱭᱟ ᱵᱟᱹᱧ ᱡᱚᱢ ᱛᱟᱦᱮᱸᱫ᱾ ᱤᱧᱟᱹᱜ ᱫᱩᱠ ᱵᱮᱲᱟ ᱨᱮ ᱟᱢᱮᱢ ᱛᱟᱦᱮᱱ ᱠᱟᱱ ᱛᱟᱦᱮᱸᱫ, ᱟᱢᱟᱜ ᱫᱩᱠ ᱵᱮᱲᱟ ᱨᱮ ᱤᱧᱤᱧ ᱛᱟᱦᱮᱱ ᱛᱟᱦᱮᱸᱫ ᱭᱟ᱾ ᱛᱮᱦᱮᱧ ᱜᱟᱛᱮ ᱥᱟᱹᱜᱟᱹᱭ ᱨᱮᱱᱟᱜ ᱱᱚᱝᱠᱟ ᱯᱚᱨᱤᱪᱚᱭ ᱮᱢᱟᱫᱤᱧᱟ᱾ ᱟᱢ ᱴᱩᱣᱟᱹᱨ ᱫᱚ ᱟᱹᱰᱤ ᱨᱟᱹᱜᱤᱧ ᱧᱮᱞᱮᱫ ᱢᱮᱭᱟ᱾ ᱦᱤᱞᱤ, ᱦᱤᱞᱤ, ᱟᱢ ᱫᱚ ᱱᱟ ᱪᱟᱸᱫᱚ ᱵᱟᱨᱟᱵᱟᱨᱤ ᱵᱚᱸᱜᱟ ᱥᱚᱢᱟᱱ ᱦᱚᱲ᱾ ᱢᱮᱱᱠᱷᱟᱱ ᱡᱟᱦᱟᱸ ᱛᱤᱥ ᱡᱟᱦᱟᱸ ᱥᱮᱫ ᱠᱷᱚᱱᱟᱜ ᱤᱧ ᱦᱤᱡᱩᱜ ᱨᱮᱦᱚᱸ, ᱥᱮ ᱞᱚᱴᱟ ᱨᱮ ᱥᱮ ᱜᱮᱞᱟᱥ ᱨᱮ ᱛᱤᱥ ᱦᱚᱸ ᱫᱟᱜ ᱵᱟᱢ ᱮᱢ ᱠᱟᱣᱫᱤᱧ ᱨᱮᱦᱚᱸ, ᱥᱮ ᱵᱟᱹᱴᱤ ᱨᱮ ᱫᱟᱜ ᱢᱟᱹᱲᱤ ᱵᱟᱢ ᱥᱩᱨ ᱠᱟᱣᱫᱤᱧ ᱨᱮᱦᱚᱸ ᱦᱤᱞᱤ, ᱱᱚᱣᱟ ᱠᱚ ᱞᱟᱹᱭ ᱛᱮᱫᱚ ᱟᱢ ᱫᱚ ᱛᱤᱥ ᱦᱚᱸ, ᱛᱤᱥ ᱦᱚᱸ ᱱᱟ ᱵᱟᱹᱧ ᱟᱹᱲᱤᱥ ᱵᱮᱡᱟᱨ ᱟᱠᱟᱫ ᱢᱮᱭᱟ᱾ ᱢᱮᱱᱠᱷᱟᱱ ᱛᱮᱦᱮᱧ ᱟᱢᱟᱜ ᱵᱮᱣᱦᱟᱨ ᱧᱮᱞ ᱠᱟᱛᱮ ᱤᱧ ᱱᱚᱝᱠᱟᱧ ᱵᱩᱡᱷᱟᱹᱣᱮᱫ ᱫᱚ ᱦᱤᱞᱤ, ᱟᱢᱟᱜ ᱢᱮᱫᱦᱟ ᱧᱮᱞ ᱠᱟᱛᱮ ᱟᱹᱰᱤ ᱨᱟᱹᱜᱤᱧ ᱵᱩᱡᱷᱟᱹᱣ ᱮᱫᱟ᱾ ᱛᱤᱱ ᱠᱚᱫᱚᱢ ᱵᱮᱦᱩᱭᱟ? ᱟᱢᱟᱜ ᱢᱚᱪᱟ ᱠᱷᱚᱱᱟᱜ ᱦᱚᱯᱚᱱ ᱦᱚᱦᱚ ᱫᱚ ᱥᱮᱭᱟ ᱥᱤᱲᱤᱡ ᱞᱮᱠᱟᱧ ᱵᱩᱡᱷᱟᱹᱣ ᱮᱫᱟ ᱱᱟ᱾ ᱢᱮᱱᱠᱷᱟᱱ ᱦᱳᱭ, ᱤᱧ ᱫᱟᱫᱟ ᱵᱟᱹᱜᱤ ᱠᱟᱛᱮ ᱩᱱᱤ ᱵᱟᱹᱞᱴᱟᱹ ᱦᱮᱝᱞᱟ ᱥᱟᱶ ᱟᱢ ᱫᱚᱢ ᱦᱮᱡ ᱮᱱᱟ᱾ ᱪᱮᱫ ᱟᱥᱛᱮ ᱱᱟ? ᱦᱚᱯᱚᱱ, ᱤᱧ ᱫᱚ ᱥᱩᱞᱩᱠ ᱥᱚᱝᱥᱟᱨ ᱞᱟᱹᱜᱤᱫ ᱛᱤᱧ ᱦᱮᱡ ᱟᱠᱟᱱᱟ, ᱦᱚᱯᱚᱱ᱾ ᱛᱮ ᱛᱮᱨᱮᱠᱟ, ᱥᱩᱞᱩᱠ ᱥᱚᱝᱥᱟᱨ ᱦᱤᱞᱤ, ᱥᱩᱞᱩᱠ ᱥᱚᱝᱥᱟᱨ ᱫᱚ ᱪᱮᱫ ᱠᱚ ᱢᱮᱛᱟᱜᱼᱟ ᱟᱢ ᱫᱚᱢ ᱵᱟᱲᱟᱭᱟ? ᱤᱧ ᱫᱩᱧ ᱵᱟᱲᱟᱭᱟ, ᱥᱩᱞᱩᱠ ᱥᱚᱝᱥᱟᱨ ᱢᱟᱱᱮ ᱥᱤ ᱥᱟᱢᱤ ᱜᱤᱫᱟᱹᱨ ᱯᱤᱫᱟᱹᱨ ᱟᱛᱮ ᱛᱟᱦᱮᱸ ᱜᱮᱛᱚ ᱠᱚ ᱢᱮᱛᱟᱜᱼᱟ ᱥᱩᱞᱩᱠ ᱥᱚᱝᱥᱟᱨ᱾ ᱢᱮᱱᱠᱷᱟᱱ ᱟᱢ ᱛᱚ ᱵᱟᱨᱭᱟ ᱜᱤᱫᱽᱨᱟᱹ ᱛᱟᱭᱚᱢ ᱟᱢ ᱛᱚ ᱱᱟᱢ ᱞᱟᱭ ᱜᱮᱥᱮᱱ ᱟᱠᱟᱱᱟ᱾ ᱟᱢ ᱨᱮᱱ ᱜᱤᱫᱽᱨᱟᱹ ᱠᱚ ᱦᱩᱭᱩᱜᱼᱟ, ᱟᱥᱚᱜ ᱠᱟᱱᱟᱢ ᱪᱤᱠᱟᱹᱛᱮ? ᱟᱨ ᱢᱟᱥᱮ ᱱᱩᱭ ᱦᱮᱜᱽᱞᱟ ᱠᱩᱞᱤᱭᱮᱢ, ᱚᱠᱟᱴᱟᱝ ᱯᱩᱲ ᱫᱟᱞᱟᱱ ᱚᱯᱷᱤᱥ ᱨᱮ ᱠᱟᱹᱢᱤᱭᱟᱭ? ᱦᱮᱸ ᱜᱚ, ᱟᱢ ᱫᱚ ᱚᱠᱟ ᱚᱯᱷᱤᱥ ᱨᱮᱢ ᱠᱟᱹᱢᱤ ᱛᱮ ᱜᱚ? ᱤᱧ ᱫᱚ ᱦᱩᱲᱩ ᱢᱤᱞ ᱨᱤᱧ ᱠᱟᱹᱢᱤᱭᱟ ᱜᱳ᱾ ᱪᱮᱫ? ᱟᱢ ᱫᱚ ᱦᱩᱲᱩ ᱢᱤᱞ ᱨᱮᱢ ᱠᱟᱹᱢᱤᱭᱟ? ᱦᱳᱭ᱾ ᱵᱟᱝ ᱢᱟ ᱟᱢᱮᱢ ᱞᱟᱹᱭ ᱠᱟᱫᱤᱧᱟ, ᱟᱢ ᱫᱚ ᱵᱷᱩᱛ ᱪᱟᱯᱞᱟ ᱚᱯᱷᱤᱥ ᱨᱮ ᱟᱢᱮᱢ ᱠᱟᱹᱢᱤᱭᱟ᱾ ᱟᱨ ᱱᱤᱛᱚᱜ ᱫᱚ ᱱᱚᱝᱠᱟᱱ ᱠᱟᱛᱷᱟᱢ ᱟᱸᱡᱚᱢᱟᱹᱧ ᱠᱟᱱᱟ ᱪᱤᱠᱟᱹᱛᱮ? ᱴᱷᱤᱠ ᱜᱮᱭᱟ ᱦᱤᱞᱤ, ᱩᱱᱤ ᱦᱩᱲᱩ ᱢᱤᱞ ᱨᱮᱜᱮ ᱠᱟᱹᱢᱤᱭᱟᱭ᱾ ᱟᱨ ᱛᱤᱦᱤᱧ ᱩᱱᱤ ᱦᱩᱲᱩ ᱢᱤᱞ ᱨᱮ ᱠᱟᱹᱢᱤ ᱠᱟᱱ ᱠᱷᱟᱹᱛᱤᱨ ᱟᱵᱚ ᱡᱚᱢ ᱫᱟᱠᱟ ᱠᱚᱞᱮ ᱥᱟᱯᱞᱟᱭ ᱟᱵᱚᱱ ᱠᱟᱱᱟ᱾ ᱟᱨ ᱚᱱᱟ ᱢᱟᱱᱮ ᱜᱮ ᱛᱚ ᱠᱚ ᱢᱮᱛᱟᱜ ᱠᱟᱱᱟ ᱯᱷᱩᱰ ᱥᱟᱯᱞᱟᱭ ᱚᱯᱷᱤᱥ ᱫᱚ᱾ ᱦᱮᱸᱭᱟ, ᱟᱢ ᱫᱚ ᱱᱚᱝᱠᱟ ᱠᱟᱛᱮ ᱪᱮᱫᱟᱜ ᱮᱢ ᱩᱰᱩᱠ ᱟᱹᱜᱩ ᱠᱤᱫᱤᱧᱟ? ᱫᱳᱥ ᱫᱚ ᱴᱷᱤᱠ ᱱᱩᱭ ᱮᱠᱞᱟ ᱢᱚᱛᱚ ᱫᱚ ᱵᱟᱝ ᱦᱤᱞᱤ᱾ ᱦᱚᱯᱚᱱ᱾ ᱫᱳᱥ ᱫᱚ ᱟᱢᱟᱜ ᱠᱟᱱ, ᱟᱢᱟᱜ ᱦᱚᱸ ᱩᱱᱟᱹᱜ ᱜᱟᱱ ᱜᱮ᱾ ᱦᱤᱡᱮᱞ ᱵᱚᱠᱚ, ᱦᱤᱡᱮᱞ ᱵᱚᱠᱚ᱾ ᱟᱢ ᱟᱸᱡᱚᱢ ᱠᱟᱫᱟᱢ? ᱪᱮᱫ? ᱚᱱᱟ ᱦᱚᱞᱟ ᱢᱟᱫᱷᱮᱨ ᱵᱟᱝ, ᱚᱱᱟ ᱦᱩᱲᱩ ᱢᱤᱞ ᱠᱷᱚᱱ ᱪᱟᱣᱞᱮ ᱵᱟᱵᱚᱱ ᱯᱟᱪᱟᱨ ᱞᱮᱫᱟ ᱵᱟᱝ? ᱦᱮᱸ, ᱦᱮᱸ᱾ ᱥᱟᱱᱟᱢᱟᱜ ᱵᱟᱝ, ᱩᱱᱤ ᱢᱟᱹᱞᱤᱠ ᱮ ᱵᱟᱰᱟᱭ ᱠᱟᱫᱟ᱾ ᱥᱟᱹᱨᱤᱢ ᱞᱟᱹᱭᱟ? ᱦᱮᱸ᱾ ᱟᱫᱚ ᱚᱱᱟᱛᱤᱧ ᱢᱮᱱᱫᱟ, ᱟᱞᱮ ᱯᱩᱞᱤᱥ ᱥᱮᱫ ᱞᱮ ᱥᱮᱱ ᱠᱟᱱᱟ᱾ ᱦᱮᱸ᱾ ᱟᱫᱚ ᱤᱧ ᱜᱮ ᱫᱟᱫᱟᱭ ᱯᱷᱳᱱ ᱤᱫᱤᱧ ᱛᱟᱦᱮᱸ, ᱵᱩᱡᱽ ᱫᱟᱢ? ᱮᱠᱫᱚᱢ ᱟᱞᱚᱢ ᱛᱟᱦᱮᱱᱟ ᱟᱢ ᱦᱚᱸ᱾ ᱦᱮᱸ, ᱱᱤᱛ ᱫᱚ ᱵᱟᱝ᱾ ᱦᱮᱸ, ᱱᱤᱛᱚᱜ ᱜᱤᱧ ᱪᱟᱞᱟᱜᱼᱟ᱾ ᱟᱨ ᱵᱟᱝᱠᱷᱟᱱ ᱡᱚᱛᱚ ᱦᱚᱲ ᱵᱚᱱ ᱥᱟᱵ ᱡᱚᱝ ᱠᱟᱫᱟ, ᱟᱹᱰᱤ ᱢᱟᱨᱟᱝ ᱢᱩᱥᱠᱤᱞ ᱵᱚᱱ ᱯᱟᱲᱟᱜᱼᱟ᱾ ᱢᱟ ᱛᱚᱵᱮ, ᱤᱧᱟᱹᱜ ᱜᱮ ᱥᱚᱱᱛᱚᱨ ᱠᱟᱢ ᱠᱟᱱᱟ᱾ ᱢᱟ ᱛᱚᱵᱮ ᱮᱠᱫᱚᱢ ᱱᱤᱛᱚᱜ ᱜᱮ, ᱱᱤᱛᱚᱜ ᱜᱤᱧ ᱪᱟᱞᱟᱜ ᱠᱟᱱᱟ᱾ ᱦᱮᱸ, ᱦᱮᱸ ᱜᱚ᱾ ᱪᱮᱫ ᱜᱚ? ᱤᱧ ᱫᱚᱧ ᱪᱟᱞᱟᱜ ᱠᱟᱱᱟ, ᱦᱮᱸ ᱥᱮ? ᱚᱠᱟᱢ ᱪᱟᱞᱟᱜ ᱠᱟᱱᱟ? ᱡᱟᱦᱟᱸ ᱛᱮᱜᱮᱧ ᱪᱟᱞᱟᱜ ᱠᱟᱱᱟ, ᱢᱤᱫ ᱜᱷᱟᱹᱲᱤ ᱛᱟᱭᱚᱢ ᱜᱮ ᱦᱤᱡᱩᱜᱼᱟ᱾ ᱚᱠᱟᱢ ᱪᱟᱞᱟᱜ ᱠᱟᱱᱟ? ᱵᱟᱹᱵᱩ, ᱢᱟᱨᱟᱝᱵᱟ᱾ ᱢᱟᱨᱟᱝᱵᱟ, ᱟᱹᱰᱤ ᱢᱟᱨᱟᱝ ᱡᱷᱟᱢᱮᱞᱟ ᱨᱤᱧ ᱯᱟᱲᱟᱣ ᱜᱚᱫ ᱟᱠᱟᱱᱟ, ᱢᱟᱨᱟᱝᱵᱟ᱾ ᱟᱨᱮ, ᱪᱮᱫ ᱡᱷᱟᱢᱮᱞᱟ ᱭᱟᱢ ᱞᱟᱹᱭᱟ ᱛᱚ? ᱢᱟᱨᱟᱝᱵᱟ, ᱦᱚᱞᱟ ᱢᱟᱫᱷᱮᱨ ᱢᱤᱞ ᱠᱷᱚᱱᱟᱜ ᱪᱟᱣᱞᱮ ᱞᱮ ᱠᱩᱢᱵᱽᱲᱩ ᱞᱮᱜᱼᱟ, ᱚᱱᱟ ᱜᱮ ᱵᱟᱝᱢᱟ ᱢᱟᱹᱞᱤᱠ ᱮ ᱵᱟᱲᱟᱭ ᱧᱟᱢ ᱟᱠᱟᱫᱼᱟ᱾ ᱟᱹᱰᱤ ᱵᱚᱛᱚᱨ ᱜᱤᱧ ᱵᱩᱡᱷᱟᱹᱣᱮᱫᱼᱟ, ᱢᱟᱨᱟᱝᱵᱟ᱾ ᱮ ᱵᱟᱹᱵᱩ, ᱚᱱᱟ ᱱᱤᱭᱮᱢ ᱪᱤᱱᱛᱟᱹᱭᱮᱫᱟ? ᱦᱮᱸ, ᱢᱟᱨᱟᱝᱵᱟ᱾ ᱚᱱᱟ ᱱᱤᱭᱮ ᱫᱚ ᱪᱮᱫᱟᱜ ᱮᱢ ᱪᱤᱱᱛᱟᱹᱭᱮᱫᱟ? ᱤᱧ ᱛᱚ ᱢᱤᱱᱟᱹᱧᱟ, ᱢᱚᱴᱷᱮ ᱢᱚᱴᱷᱮ ᱟᱞᱚᱢ ᱪᱤᱱᱛᱟᱹᱭᱟ᱾ ᱦᱮᱸ, ᱢᱟᱨᱟᱝᱵᱟ᱾ ᱛᱚᱵᱮ ᱵᱟᱹᱵᱩ, ᱤᱧᱟᱹᱝ ᱪᱤᱱᱛᱟᱹ ᱫᱚ ᱟᱢᱟᱜ ᱠᱷᱚᱱ ᱦᱚᱸ ᱰᱷᱮᱨᱟᱭᱟ᱾ ᱦᱮᱸ? ᱪᱮᱫ ᱪᱤᱱᱛᱟᱹ, ᱢᱟᱨᱟᱝᱵᱟ? ᱦᱮᱸ? ᱪᱮᱫ ᱪᱤᱱᱛᱟᱹ? ᱟᱢ ᱵᱟᱵᱟ ᱟᱹᱰᱤ ᱢᱟᱨᱟᱝ ᱟᱡᱟᱨ ᱨᱮ ᱯᱟᱲᱟᱣ ᱟᱠᱟᱱᱟᱭ᱾ ᱪᱮᱫ? ᱤᱧ ᱵᱟᱵᱟ ᱫᱚ ᱪᱤᱠᱟᱹᱣ ᱠᱟᱱᱟᱭ, ᱢᱟᱨᱟᱝᱵᱟ? ᱪᱤᱠᱟᱹᱣ ᱠᱟᱱᱟᱭ? ᱟᱢ ᱵᱟᱵᱟ ᱦᱚᱲᱢᱚ ᱨᱮ ᱢᱟᱭᱟᱝ ᱟᱸᱡᱮᱫ ᱪᱟᱵᱟᱣ ᱠᱟᱱᱟᱭᱟ ᱵᱟᱹᱵᱩ᱾ ᱦᱮᱸ? ᱟᱢ ᱵᱟᱵᱟ ᱦᱚᱲᱢᱚ ᱨᱮ ᱢᱟᱭᱟᱝ ᱞᱟᱜᱟᱜ ᱠᱟᱱᱟᱭᱟ ᱵᱟᱹᱵᱩ ᱱᱤᱛᱚᱜ᱾ ᱦᱮᱸ ᱢᱟᱨᱟᱝᱵᱟ, ᱤᱧ ᱱᱤᱦᱟᱹᱛᱤᱧ ᱢᱟᱨᱟᱝ ᱢᱟᱭᱟ ᱢᱟᱨᱟᱝᱵᱟ᱾ ᱦᱮᱸ ᱛᱚ᱾ ᱤᱧ ᱵᱟᱵᱟᱭ ᱥᱟᱫᱮᱨ ᱵᱮᱴᱟ ᱤᱧ ᱜᱮ ᱱᱚᱣᱟ ᱫᱩᱠ ᱵᱮᱲᱟ ᱨᱮ ᱡᱩᱫᱤ ᱤᱧ ᱵᱟᱹᱧ ᱛᱟᱦᱮᱱᱟ, ᱮᱱᱛᱮ ᱠᱷᱟᱱ ᱪᱤᱠᱟᱹᱛᱮ ᱦᱩᱭᱩᱜᱼᱟ ᱢᱟᱨᱟᱝᱵᱟ? ᱮᱢᱚᱜ ᱛᱚ ᱞᱟᱜᱟᱣ ᱢᱮ ᱜᱮᱭᱟ᱾ ᱦᱳᱭ ᱢᱟᱨᱟᱝᱵᱟ, ᱤᱧ ᱱᱤᱛᱚᱜ ᱜᱮ ᱥᱟᱹᱛ ᱠᱟᱛᱮᱧ ᱦᱤᱡᱩᱜ ᱠᱟᱱᱟ᱾ ᱱᱤᱛᱚᱜ ᱜᱮ ᱥᱟᱹᱛ ᱦᱮᱸ, ᱴᱷᱤᱠ ᱟᱪᱷᱮ, ᱫᱩ, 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 ᱥᱟᱹᱛ ᱦᱤᱡᱩᱜ ᱢᱮ, ᱫᱩ, ᱫᱩ, ᱥᱟᱹᱛ ᱦᱤᱡᱩᱜ ᱢᱮ᱾ ᱵᱟᱹᱦᱩ ᱟᱭᱳ, ᱟᱨ ᱵᱟᱝᱞᱮ ᱵᱚᱸᱜᱟ ᱛᱟᱞᱟ ᱟᱠᱟᱱ ᱢᱮᱱᱛᱮ ᱵᱟᱝ ᱵᱮᱱ ᱨᱚᱲ ᱟᱹᱞᱤᱧ ᱠᱟᱱᱟ? ᱦᱮᱸ ᱟᱭᱳ, ᱪᱮᱫᱟᱜ ᱵᱟᱵᱮᱱ ᱨᱚᱲ ᱟᱹᱞᱤᱧ ᱠᱟᱱᱟ ᱟᱭᱳ? ᱢᱟᱨᱟᱝᱵᱟ᱾ ᱦᱮᱸ, ᱛᱟᱦᱮᱱᱚᱜ ᱟᱭᱳ, ᱛᱟᱦᱮᱱᱚᱜ᱾ ᱮ ᱵᱟᱹᱵᱩᱣᱟ᱾ ᱦᱮᱸ, ᱤᱧ ᱨᱮᱱ, ᱤᱧ ᱫᱚ ᱜᱟᱛᱮ ᱴᱷᱮᱱ ᱦᱮᱡ ᱟᱠᱟᱱᱟ ᱟᱨ ᱧᱮᱞᱮ ᱠᱟᱹᱱᱟᱹᱧ ᱛᱤᱦᱤᱧ ᱤᱧ ᱦᱤᱞᱤ ᱱᱚᱰᱮ᱾ ᱦᱮᱸ ᱜᱚ, ᱦᱮᱸ ᱜᱚ, ᱤᱧ ᱫᱚ ᱪᱟᱞᱟᱜ ᱠᱟᱱᱟ, ᱦᱮᱸ ᱥᱮ? ᱚᱠᱟᱢ ᱪᱟᱞᱟᱜ? ᱤᱧ ᱫᱚ ᱵᱟᱵᱟ ᱴᱷᱮᱱ ᱪᱟᱞᱟᱜ ᱠᱟᱱᱟ᱾ ᱤᱧ ᱦᱚᱸ ᱤᱫᱤ ᱛᱚᱨᱟ ᱠᱟᱹᱧ ᱢᱮ᱾ ᱟᱨ ᱵᱟᱵᱟ ᱴᱷᱮᱱ ᱪᱟᱞᱟᱣ ᱠᱟᱛᱮ ᱟᱢ ᱛᱚ ᱟᱨ ᱵᱟᱝ ᱠᱚ ᱛᱟᱦᱮᱸ ᱦᱚᱪᱚ ᱟᱢᱟ᱾ ᱵᱟᱝ, ᱤᱧ ᱫᱚᱧ ᱪᱟᱞᱟᱜ ᱜᱮᱭᱟ᱾ ᱟᱨ ᱮᱠᱞᱟ ᱫᱚ ᱚᱠᱟᱨᱮᱢ ᱛᱟᱦᱮᱱᱟ, ᱢᱟᱥᱮ ᱞᱟᱹᱭ ᱢᱮ? ᱮᱭᱳ, ᱠᱟᱹᱴᱤᱡ ᱵᱩᱡᱽ ᱨᱮᱭᱟᱜ ᱪᱮᱥᱴᱟᱭ ᱵᱮᱱ ᱥᱮ᱾ ᱦᱮᱸ ᱛᱚ᱾ ᱚ, ᱦᱟᱥᱯᱟᱛᱟᱞ ᱨᱮᱫᱚ ᱟᱢ ᱵᱟᱵᱟ ᱴᱷᱮᱱ ᱪᱤᱠᱟᱹ ᱛᱮᱠᱚ ᱛᱟᱦᱮᱸ ᱦᱚᱪᱚ ᱟᱵᱮᱱᱟ ᱟᱭᱳ? ᱟᱨ ᱵᱟᱦᱨᱮ ᱨᱮᱦᱚᱸ ᱮᱠᱞᱟ ᱪᱤᱠᱟᱹ ᱛᱮᱵᱮᱱ ᱛᱟᱦᱮᱱᱟ ᱟᱭᱳ ᱦᱚᱲ? ᱟᱨ ᱛᱟᱪᱷᱟᱲᱟ ᱦᱚᱯᱚᱱᱤᱧ ᱛᱚ ᱦᱟᱸᱜ ᱢᱟᱭᱟᱝ ᱮᱢ ᱦᱚᱴᱚ ᱠᱟᱛᱮ ᱜᱮ ᱦᱟᱸᱜ ᱱᱤᱛᱚᱜ ᱜᱮ ᱦᱤᱡᱩᱜ ᱠᱟᱱᱟ᱾ ᱟᱨ ᱛᱟᱨᱯᱚᱨᱮ ᱵᱟᱹᱵᱩ ᱛᱚ ᱢᱮᱱᱟᱭ ᱟᱠᱟᱫᱮᱭᱟ ᱱᱩᱭ᱾ ᱮ ᱵᱟᱹᱵᱩ, ᱢᱟ ᱛᱟᱦᱮᱱ᱾ ᱦᱮᱸ, ᱢᱟ᱾ ᱪᱚᱞᱚ, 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 ᱛᱟᱲᱟᱛᱟᱲᱤ᱾ ᱧᱮᱞ ᱠᱮᱫᱮᱭᱟᱢ ᱩᱱᱤ ᱨᱚᱢᱵᱚᱲ ᱪᱚᱯᱤᱭᱟ ᱦᱟᱲᱟᱢ, ᱚᱠᱟ ᱞᱮᱠᱟ ᱠᱟᱛᱮᱫ ᱟᱡᱨᱮᱱ ᱵᱷᱟᱭᱯᱚ ᱛᱮᱫ ᱱᱚᱰᱮ ᱠᱷᱚᱱᱟᱜ ᱤᱫᱤ ᱠᱮᱫᱮᱭᱟ᱾ ᱟᱢ ᱫᱚ ᱚᱱᱟᱢ ᱵᱩᱡᱽ ᱮᱱᱟ ᱪᱤᱠᱟᱹᱛᱮ? ᱱᱚᱣᱟ ᱫᱚ ᱪᱮᱫ ᱮᱢ ᱞᱟᱹᱭᱫᱟ ᱦᱚᱯᱚᱱ? ᱦᱳᱭ, ᱥᱟᱸᱜᱟᱛ, ᱟᱢ ᱱᱚᱰᱮ? ᱢᱮᱱᱠᱷᱟᱱ ᱥᱟᱸᱜᱟᱛ, ᱭᱟ, ᱟᱢ ᱫᱚ ᱱᱚᱰᱮ ᱪᱤᱠᱟᱹᱛᱮᱢ ᱦᱮᱡ ᱮᱱᱟ ᱦᱳ? ᱦᱮᱸ ᱦᱳ ᱥᱟᱸᱜᱟᱛ, ᱛᱮᱦᱮᱧ ᱢᱮᱥᱨᱟᱧ 1.5 ᱢᱟᱥ ᱚᱲᱟᱜ ᱨᱮ ᱵᱟᱹᱱᱩᱜ ᱟᱠᱟᱫᱮᱭᱟ᱾ ᱥᱤᱨᱡᱚᱱ ᱨᱮᱱ ᱜᱟᱛᱮ ᱥᱚᱯᱚᱱ ᱴᱷᱮᱱᱤᱧ ᱵᱟᱲᱟᱭ ᱠᱮᱫᱟ, ᱵᱟᱝᱢᱟ ᱢᱮᱥᱨᱟᱧ ᱱᱚᱰᱮ ᱢᱮᱱᱟᱭ ᱠᱟᱫᱮᱭᱟ᱾ ᱚᱱᱟᱛᱮ ᱢᱤᱥᱨᱟᱧ ᱥᱟᱶ ᱤᱧ ᱢᱤᱫ ᱵᱟᱨ ᱠᱟᱛᱷᱟ ᱨᱚᱯᱚᱲ ᱥᱟᱱᱟᱧ ᱠᱟᱱᱟ᱾ ᱢᱟᱹᱭ! ᱡᱟᱶᱟᱭᱟᱜ ᱪᱮᱠ ᱟᱨ ᱟᱞᱢᱟᱨᱤ ᱡᱟᱦᱟᱸ ᱴᱟᱠᱟ ᱛᱟᱦᱮᱸ ᱠᱟᱱᱟ ᱟᱨ ᱡᱟᱦᱟᱸ ᱦᱚᱨᱚᱜ ᱛᱟᱦᱮᱸ ᱠᱟᱱᱟ, ᱚᱱᱟ ᱠᱚᱫᱚᱢ ᱚᱠᱟ ᱠᱮᱫᱟ? ᱫᱟᱫᱟ, ᱫᱟᱫᱟ, ᱚᱱᱟ ᱠᱚᱫᱚ ᱪᱮᱫ ᱜᱮ ᱵᱟᱹᱧ ᱟᱹᱜᱩ ᱟᱠᱟᱫᱟ ᱫᱟᱫᱟ᱾ ᱡᱚᱛᱚ ᱪᱟᱣᱞᱮ ᱵᱚᱥᱛᱟ ᱨᱤᱧ ᱪᱩᱠᱩ ᱦᱚᱴᱚ ᱟᱠᱟᱫᱟ ᱫᱟᱫᱟ᱾ ᱪᱟᱣᱞᱮ ᱵᱚᱥᱛᱟ ᱨᱤᱧ ᱪᱩᱠᱩ ᱦᱚᱴᱚ ᱟᱠᱟᱫᱟ᱾ ᱢᱮᱱᱠᱷᱟᱱ ᱥᱟᱸᱜᱟᱛ, ᱩᱭ ᱵᱷᱟᱹᱜᱽᱱᱟᱹᱢ ᱫᱚ ᱦᱟᱨᱠᱮᱛ ᱞᱟᱹᱜᱤᱫ ᱫᱚ ᱪᱮᱫᱟᱜ ᱮᱢ ᱟᱹᱜᱩ ᱟᱠᱟᱫᱮᱭᱟ? ᱦᱮᱸ ᱥᱟᱸᱜᱟᱛ, ᱛᱮᱦᱮᱧ ᱢᱤᱥᱨᱟᱧ ᱩᱰᱩᱠᱮᱱ ᱛᱟᱭᱚᱢ ᱟᱢ ᱫᱟᱫᱟ ᱵᱩᱞ ᱟᱨ ᱵᱩᱞ ᱜᱮ ᱛᱟᱦᱮᱱ ᱠᱟᱱᱟᱭ ᱥᱟᱨᱟᱫᱤᱱ᱾ ᱟᱨ ᱟᱢ ᱛᱚᱢ ᱵᱟᱲᱟᱭ ᱜᱮᱭᱟ ᱭᱩᱣᱟᱜ ᱚᱵᱚᱥᱛᱷᱟ ᱚᱠᱟ ᱞᱮᱠᱟ᱾ ᱭᱩ ᱴᱷᱮᱱ ᱵᱟᱨᱭᱟ ᱜᱤᱫᱽᱨᱟᱹ ᱫᱚᱦᱚ ᱥᱚᱢᱵᱷᱚᱵ ᱵᱟᱝ ᱠᱟᱱᱟ᱾ ᱚᱱᱟᱛᱮ ᱦᱩᱰᱤᱧ ᱵᱷᱟᱹᱜᱽᱱᱟᱹ ᱫᱚᱧ ᱟᱹᱜᱩ ᱛᱚᱨᱟ ᱠᱮᱫᱮᱭᱟ᱾ ᱟᱞᱚᱢ ᱨᱟᱜᱟ ᱵᱟᱹᱵᱩ᱾ ᱫᱟᱫᱟ᱾ ᱟᱞᱚᱢ ᱨᱟᱜᱟ᱾ ᱫᱤᱱᱤ ᱫᱟᱫᱟ, ᱫᱤᱱᱤ ᱥᱳᱱᱟ ᱵᱮᱴᱟ ᱫᱚ ᱫᱤᱱᱤ ᱮᱢ ᱛᱟᱭ ᱠᱟᱱᱟ ᱫᱟᱫᱟ᱾ ᱵᱟᱝ, ᱟᱢ ᱵᱮᱦᱚᱭᱟ ᱫᱚ ᱜᱤᱫᱽᱨᱟᱹ ᱡᱚᱴᱮᱫ ᱨᱮᱱᱟᱜ ᱠᱳᱱᱳ ᱟᱹᱭᱫᱟᱹᱨ ᱜᱮ ᱵᱟᱹᱱᱩᱜ ᱛᱟᱢᱟ᱾ ᱚ ᱵᱟᱹᱵᱩ, ᱵᱟᱹᱵᱩ᱾ ᱫᱮᱞᱟ, ᱫᱮᱞᱟ ᱵᱮᱴᱟ᱾ ᱟᱞᱚᱢ ᱦᱚᱦᱚᱭᱟ, ᱟᱞᱚᱢ ᱦᱤᱢᱤ᱾ ᱦᱚᱯᱚᱱ ᱵᱷᱟᱹᱜᱽᱱᱟᱹ᱾ ᱥᱤᱵᱤᱞ ᱥᱟᱹᱜᱟᱹᱭ ᱥᱟᱱᱟᱢ ᱵᱟᱯᱟ ᱦᱮᱱᱟᱜ᱾ ᱥᱤᱵᱤᱞ ᱥᱟᱹᱜᱟᱹᱭ ᱥᱟᱱᱟᱢ ᱥᱟᱯᱟ ᱮᱱᱟ᱾ ᱫᱤᱱᱤ ᱥᱳᱱᱟ ᱵᱮᱴᱟ ᱫᱚ ᱫᱤᱱᱤ ᱮᱢ ᱠᱟᱭ ᱛᱤᱧᱟ᱾ ᱵᱟᱝ! ᱫᱤᱱᱤ ᱮᱢ ᱠᱟᱭ ᱛᱤᱧᱟ᱾ ᱟᱢ ᱫᱚ ᱥᱟᱭ ᱠᱚᱫᱚ ᱢᱮ᱾ ᱤᱧ ᱥᱳᱱᱟ ᱵᱟᱨᱟᱵᱟᱨᱤ ᱵᱷᱟᱹᱜᱽᱱᱟᱹᱧ ᱛᱟᱹᱠᱤᱱ ᱪᱮᱛᱟᱱ ᱟᱢᱟᱜ ᱥᱚᱦᱟᱜᱽ ᱫᱩᱞᱟᱹᱲ ᱟᱫ ᱟᱠᱟᱱ ᱛᱟᱢᱟ᱾ ᱥᱤᱵᱤᱞ ᱥᱟᱹᱜᱟᱹᱭ ᱥᱟᱱᱟᱢ ᱵᱟᱯᱟ ᱮᱱᱟ᱾ ᱥᱤᱵᱤᱞ ᱥᱟᱹᱜᱟᱹᱭ ᱥᱟᱱᱟᱢ ᱵᱟᱯᱟ ᱮᱱᱟ᱾ ᱵᱟᱲᱟᱭ ᱠᱟᱜ ᱢᱮ, ᱛᱮᱦᱮᱧ ᱠᱷᱚᱱᱟᱜ ᱫᱚ ᱱᱩᱠᱤᱱ ᱵᱷᱚᱜᱽᱱᱟᱹᱧ ᱛᱟᱹᱠᱤᱱ ᱪᱮᱛᱟᱱ ᱠᱳᱱᱳ ᱡᱚᱴᱮᱫ ᱨᱮᱱᱟᱜ ᱟᱹᱭᱫᱟᱹᱨ ᱫᱚ ᱪᱟᱵᱟ ᱟᱠᱟᱱ ᱛᱟᱢᱟ᱾ ᱫᱟᱫᱟ, ᱫᱟᱫᱟ ᱦᱚᱸ ᱠᱟᱹᱴᱤᱡ ᱦᱚᱸ ᱞᱟᱡᱟᱣ ᱵᱟᱢ ᱵᱩᱡᱷᱟᱹᱣ ᱮᱫᱟ? ᱟᱢ ᱡᱚᱠᱷᱚᱱ ᱠᱚᱞᱮ ᱵᱟᱞᱮ ᱨᱮᱢ ᱛᱟᱦᱮᱸ ᱠᱟᱱᱟ, ᱩᱱ ᱚᱠᱛᱚ ᱭᱩᱭ ᱜᱚᱡ ᱵᱟᱹᱜᱤᱭᱟᱫ ᱞᱟᱝᱟ᱾ ᱱᱩᱭ ᱫᱟᱫᱟᱢ ᱜᱮᱛᱚ ᱛᱤᱱᱟᱹᱜ ᱠᱚᱥᱴᱚ ᱦᱟᱨᱠᱮᱛ ᱥᱟᱦᱟᱣ ᱠᱟᱛᱮ ᱪᱟᱪᱚ ᱠᱷᱚᱱᱮ ᱛᱟᱲᱟᱢ ᱠᱮᱴᱮᱡ ᱠᱮᱫ ᱢᱮᱭᱟ᱾ ᱫᱟᱫᱟ! ᱛᱤᱱᱟᱹᱜ ᱩᱱᱤ ᱫᱷᱩᱲᱤ ᱨᱮ ᱞᱟᱯᱟᱴ ᱞᱩᱯᱩᱴᱮᱢ ᱠᱷᱮᱞᱚᱜ ᱠᱟᱱ ᱛᱟᱦᱮᱸᱫ᱾ ᱱᱩᱭ ᱫᱟᱫᱟᱢ ᱜᱮᱛᱚ ᱩᱢ ᱯᱷᱟᱨᱪᱟ ᱠᱟᱛᱮ ᱥᱠᱩᱞ ᱛᱮ ᱤᱫᱤᱭᱮᱫ ᱢᱮ ᱛᱟᱦᱮᱸᱫ᱾ ᱥᱠᱩᱞ ᱛᱮ᱾ ᱩᱭᱦᱟᱹᱨ ᱢᱮᱥᱮ, ᱩᱭᱦᱟᱹᱨ ᱢᱮᱥᱮ ᱱᱩᱭ ᱫᱟᱫᱟ ᱦᱚᱨᱚᱜ ᱵᱟᱸᱫᱮ ᱡᱚᱢᱟᱜ ᱧᱩᱣᱟᱜ ᱛᱮ ᱪᱮᱫ ᱛᱮᱦᱚᱸ ᱵᱟᱭ ᱚᱵᱷᱟᱵ ᱞᱮᱱ ᱢᱮ ᱛᱟᱦᱮᱸᱫ᱾ ᱮᱱᱠᱷᱟᱱ ᱪᱮᱫ ᱛᱮᱦᱚᱸ ᱵᱟᱝ᱾ ᱮᱢᱚᱱ ᱪᱮᱫ ᱟᱢ ᱠᱩᱥᱤ ᱡᱟᱶᱟᱭ ᱴᱷᱮᱱᱮ ᱡᱟᱶᱟᱭ ᱞᱮᱱ ᱢᱮᱭᱟ᱾ ᱡᱟᱶᱟᱭ ᱚᱲᱟᱜ ᱨᱮ ᱴᱟᱠᱟ ᱯᱚᱭᱥᱟ ᱫᱷᱚᱱ ᱫᱚᱞᱚᱛ ᱦᱚᱨᱚᱜ ᱵᱟᱸᱫᱮ ᱛᱮ ᱯᱮᱨᱮᱡ ᱞᱮᱱ ᱢᱮᱭᱟ᱾ ᱢᱮᱱᱠᱷᱟᱱ ᱩᱱᱤ ᱥᱚᱱᱟ ᱵᱟᱨᱟ ᱵᱟᱨᱤ ᱵᱷᱟᱹᱜᱽᱱᱟᱹ ᱛᱟᱹᱠᱤᱱ ᱵᱟᱹᱜᱤ ᱠᱟᱛᱮ ᱩᱱᱤ ᱨᱤᱞᱟᱹᱢᱟᱞᱟ ᱡᱷᱟᱨᱱᱟ ᱰᱟᱹᱰᱤ ᱫᱟᱜ ᱞᱮᱠᱟᱱ ᱡᱟᱶᱟᱭ ᱛᱟᱢ ᱥᱩᱛᱟᱹᱢ ᱫᱚᱨ ᱯᱩᱛᱩᱞ ᱞᱮᱠᱟᱢ ᱦᱤᱲᱤᱧ ᱠᱮᱫᱮᱭᱟ᱾ ᱫᱟᱫᱟ ᱦᱚᱸ ᱠᱟᱹᱴᱤᱡ ᱦᱚᱸ ᱵᱟᱢ ᱞᱟᱡᱟᱣ ᱵᱩᱡᱷᱟᱹᱣ ᱮᱫᱟ? ᱦᱳᱭ ᱵᱷᱟᱹᱜᱽᱱᱟᱹᱢ, ᱦᱳᱭ ᱵᱷᱟᱹᱜᱽᱱᱟᱹᱢ ᱛᱟᱹᱠᱤᱱ ᱪᱮᱛᱟᱱ ᱠᱟᱹᱴᱤᱡ ᱦᱚᱸ ᱟᱢᱟᱜ ᱫᱚ ᱢᱟᱭᱟ ᱡᱚᱱᱢᱚ ᱵᱟᱝ ᱦᱩᱭ ᱞᱮᱱ ᱛᱟᱢᱟ᱾ ᱫᱟᱫᱟ! ᱟᱢ ᱫᱚᱢ ᱪᱤᱞᱤ ᱠᱟᱱᱟ? ᱟᱢ ᱫᱚ ᱢᱟᱹᱱᱢᱤ ᱫᱚ ᱵᱟᱝ ᱠᱟᱱᱟ, ᱢᱟᱹᱱᱢᱤ ᱨᱩᱯ ᱛᱮᱢ ᱡᱚᱱᱢᱚ ᱟᱠᱟᱱᱟ᱾ ᱟᱢ ᱫᱚ ᱢᱤᱫ ᱢᱟᱨᱟᱝ ᱫᱟᱹᱱᱢᱤ᱾ ᱟᱢ ᱫᱚ ᱢᱤᱫ ᱢᱟᱨᱟᱝ ᱫᱟᱹᱱᱢᱤ᱾ ᱴᱷᱤᱠ ᱜᱮᱭᱟ, ᱥᱟᱦᱟ ᱜᱚᱫᱚᱜ ᱢᱮ᱾ ᱟᱫᱚ ᱤᱧ ᱫᱚ ᱵᱟᱹᱧ ᱠᱟᱹᱢᱤᱭᱟ, ᱤᱧ ᱫᱚ ᱵᱟᱹᱧ ᱠᱟᱹᱢᱤᱭᱟ᱾ ᱟᱸᱡᱚᱢ ᱢᱮ, ᱛᱤᱦᱤᱧ ᱠᱷᱚᱱᱟᱜ ᱜᱮ ᱟᱞᱟᱝᱟᱜ ᱵᱚᱭᱦᱟ ᱢᱤᱥᱨᱟ ᱥᱟᱹᱜᱟᱹᱭ ᱫᱚ ᱪᱟᱵᱟᱭᱮᱱᱟ᱾ ᱚᱱᱠᱟᱱ ᱠᱟᱛᱷᱟ ᱫᱚ ᱟᱞᱚᱢ ᱞᱟᱹᱭᱟ ᱫᱟᱫᱟ, ᱟᱞᱚᱢ ᱞᱟᱹᱭᱟ ᱫᱟᱫᱟ᱾ ᱪᱮᱫᱟᱜ ᱵᱟᱹᱧ ᱞᱟᱹᱭᱟ? ᱪᱮᱫᱟᱜ ᱵᱟᱹᱧ ᱞᱟᱹᱭᱟ? ᱤᱧᱟᱹᱜ ᱡᱤᱣᱤ ᱨᱮ ᱡᱟᱦᱟᱸ ᱠᱚᱥᱴᱚ ᱵᱟᱹᱧ ᱠᱟᱱᱟ, ᱪᱤᱠᱟᱹᱛᱮ ᱵᱟᱹᱧ ᱞᱟᱹᱭᱟ? ᱫᱟᱫᱟ᱾ ᱵᱟᱝᱟ, ᱵᱟᱝᱟ, ᱤᱧ ᱫᱚ ᱫᱟᱫᱟ ᱢᱟᱫᱟ ᱵᱟᱹᱱᱩᱜ ᱠᱚ ᱛᱟᱢᱟ, ᱟᱢ ᱨᱮᱱ ᱫᱚ ᱤᱧ ᱫᱚ ᱪᱤᱞᱤ ᱦᱚᱸ ᱵᱟᱝ ᱠᱟᱱᱟ᱾ ᱫᱟᱫᱟ᱾ ᱵᱟᱰᱟᱭ ᱠᱟᱜ ᱢᱮ, ᱟᱢ ᱞᱟᱹᱜᱤᱫ ᱛᱮᱫᱚ ᱱᱩᱭ ᱫᱟᱫᱟ ᱢᱟ ᱵᱮᱲ ᱯᱟᱠᱷᱚᱞ ᱫᱚ ᱡᱟᱭᱡᱩᱜᱽ ᱞᱮᱠᱟ ᱥᱮᱭ ᱛᱟᱦᱮᱸ᱾ ᱦᱚᱯᱚᱱ ᱵᱟᱝᱟ᱾ ᱦᱚᱯᱚᱱ ᱵᱟᱝᱟ᱾ ᱛᱟᱦᱮᱸ ᱠᱟᱱᱟ ᱵᱚᱸᱜᱟ ᱞᱮᱠᱟ, ᱵᱟᱵᱟ ᱢᱮᱱᱟᱭᱟ ᱪᱟᱸᱫᱚ ᱞᱮᱠᱟ᱾ ᱟᱭᱳ ᱛᱟᱦᱮᱸ ᱠᱟᱱᱟ ᱵᱚᱸᱜᱟ ᱞᱮᱠᱟ, ᱵᱟᱵᱟ ᱢᱮᱱᱟᱭᱟ ᱪᱟᱸᱫᱚ ᱞᱮᱠᱟ᱾ ᱡᱟᱦᱟᱸ ᱛᱤᱥ ᱨᱮ ᱦᱤᱨᱤᱧ ᱢᱮ ᱢᱟᱢᱟ, ᱤᱧ ᱫᱚ ᱚᱵᱷᱟᱜᱤᱭᱟᱹ, ᱤᱧ ᱫᱚ ᱚᱵᱷᱟᱜᱤᱭᱟᱹ᱾ ᱟᱢ ᱫᱚ ᱤᱧ ᱵᱟᱵᱟ ᱜᱚᱲᱚᱢ ᱠᱟᱱᱟ ᱵᱟᱵᱟ᱾ ᱟᱢᱟᱜ ᱢᱟᱨᱟᱝ ᱵᱟᱜᱟᱱ ᱞᱟᱹᱜᱤᱫ ᱛᱮᱫᱚ ᱱᱩᱭ ᱢᱟᱢᱟ ᱚᱲᱟᱜ ᱫᱚ ᱪᱟᱪᱩ ᱡᱷᱤᱡ ᱜᱮ ᱛᱟᱦᱮᱱᱟ, ᱡᱷᱤᱡ ᱜᱮ ᱛᱟᱦᱮᱱᱟ᱾ ᱮ ᱳ ᱥᱟᱜᱟᱫ᱾ ᱞᱟᱹᱭ ᱢᱮ ᱳ᱾ ᱵᱷᱟᱹᱜᱽᱱᱟᱹᱧ ᱛᱟᱹᱠᱤᱱ ᱫᱚ ᱢᱟᱢᱟ ᱚᱲᱟᱜ ᱤᱫᱤ ᱟᱹᱜᱩ ᱠᱤᱱ ᱢᱮ, ᱦᱳᱭ, ᱤᱫᱤ ᱟᱹᱜᱩ ᱠᱤᱱ ᱢᱮ᱾ ᱱᱤᱦᱟᱹᱛ ᱤᱧ ᱤᱫᱤ ᱟᱹᱜᱩ ᱠᱤᱱᱟ ᱦᱳ᱾ ᱦᱳᱭ, ᱚᱱᱟ ᱱᱤᱭᱮ ᱫᱚ ᱟᱞᱚᱢ ᱪᱤᱱᱛᱟᱹᱭᱟ ᱦᱳ᱾ ᱢᱮᱱᱠᱷᱟᱱ ᱱᱩᱭ ᱢᱤᱥᱨᱟᱭ ᱥᱟᱢᱟᱝ ᱨᱮ ᱫᱚ ᱢᱤᱫ ᱵᱮᱲᱟ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱢᱤᱫ ᱵᱮᱲᱟ ᱦᱚᱸ ᱵᱟᱝ᱾ ᱫᱟᱫᱟ! ᱫᱟᱫᱟ! ᱧᱮᱞ ᱠᱮᱫᱮᱭᱟᱢ ᱛᱚ ᱟᱢ ᱫᱟᱫᱟ, ᱚᱠᱟ ᱞᱮᱠᱟ ᱟᱭᱟᱜ ᱚᱱᱛᱚᱨ ᱡᱤᱣᱤ ᱠᱷᱚᱱᱟᱜ ᱵᱩᱨᱥᱤ ᱥᱮᱸᱜᱮᱞ ᱞᱮᱠᱟ ᱢᱩᱰᱩ ᱢᱩᱰᱩ ᱡᱤᱣᱤ ᱞᱚ ᱠᱟᱛᱮ ᱚᱱᱟ ᱟᱢ ᱫᱚ ᱚᱱᱟᱢ ᱵᱩᱡᱟ ᱪᱤᱠᱟᱹᱛᱮ? ᱟᱢ ᱫᱚ ᱤᱧ ᱫᱟᱫᱟ ᱜᱮ ᱥᱮ ᱵᱟᱢ ᱠᱩᱥᱤᱭᱟᱫᱮ ᱛᱟᱦᱮᱸᱫ? ᱢᱮᱱᱠᱷᱟᱱ ᱱᱩᱭ ᱜᱤᱫᱽᱨᱟᱹ, ᱱᱩᱠᱤᱱ ᱵᱟᱨᱭᱟ ᱜᱤᱫᱽᱨᱟᱹ, ᱟᱢ 10 ᱢᱟᱥ 10 ᱫᱤᱱ ᱦᱟᱹᱵᱤᱡ ᱟᱯᱮᱭᱟᱜ ᱚᱠᱛᱚ ᱫᱚ ᱟᱞᱮ ᱞᱮ ᱜᱩᱜᱩ ᱫᱚᱦᱚ ᱞᱮᱫ ᱟᱯᱮᱭᱟᱜ ᱚᱠᱛᱚ ᱫᱚ ᱟᱨ 5 ᱢᱤᱱᱤᱴ᱾ ᱟᱢᱟᱜ ᱠᱚᱲᱟᱢ ᱨᱮ ᱦᱚᱵᱚᱨ ᱠᱟᱛᱮ ᱟᱢ ᱠᱚᱲᱟᱢ ᱛᱚᱣᱟᱢ ᱪᱮᱯᱮᱡ ᱟᱹᱠᱤᱱ ᱛᱟᱦᱮᱸᱫ᱾ ᱩᱱᱠᱤᱱᱟᱜ ᱠᱟᱛᱷᱟ ᱫᱚ ᱱᱟᱥᱮ ᱱᱟᱥᱮ ᱦᱚᱸ ᱵᱟᱢ ᱩᱭᱦᱟᱹᱨ ᱞᱮᱫᱟ ᱱᱟ᱾ ᱵᱟᱝᱟ ᱵᱮᱴᱟ, ᱵᱟᱝ᱾ ᱵᱟᱝᱟ ᱵᱮᱴᱟ, ᱵᱟᱝ᱾ ᱤᱧ ᱟᱢ ᱦᱚᱯᱚᱱ ᱵᱟᱵᱟ ᱠᱟᱹᱱᱟᱹᱧ ᱵᱮᱴᱟ᱾ ᱤᱧ ᱡᱟᱦᱟᱸ ᱛᱤᱱᱟᱹᱜ ᱠᱟᱹᱢᱤ ᱠᱟᱹᱥᱢᱤ ᱠᱟᱛᱮ ᱤᱧ ᱫᱩᱠ ᱦᱟᱨᱠᱮᱛ ᱦᱩᱭ ᱦᱚᱪᱚᱱ ᱛᱤᱧ ᱵᱮᱴᱟ᱾ ᱢᱮᱱᱠᱷᱟᱱ ᱢᱤᱫ ᱫᱤᱱ ᱦᱤᱞᱳᱜ ᱤᱧ ᱢᱟᱹᱱᱢᱤ ᱞᱮᱠᱟ ᱢᱟᱹᱱᱢᱤᱧ ᱛᱮᱭᱟᱨ ᱨᱟᱠᱟᱵ ᱢᱮᱭᱟ ᱵᱮᱴᱟ᱾ ᱢᱟᱹᱱᱢᱤ ᱞᱮᱠᱟ ᱢᱟᱹᱱᱢᱤᱧ ᱛᱮᱭᱟᱨ ᱨᱟᱠᱟᱵ ᱢᱮᱭᱟ᱾ ᱵᱮᱴᱟ, ᱤᱧ ᱠᱚᱨᱮ ᱫᱚ ᱢᱚᱱᱮ ᱵᱮᱱ, ᱳᱭ ᱵᱮᱦᱚᱭᱟ, ᱳᱭ ᱵᱮᱦᱚᱭᱟ ᱟᱢ ᱦᱤᱞᱤ ᱫᱚᱭ ᱟᱢ ᱜᱚᱡ ᱥᱟᱹᱨᱤᱭᱮ ᱠᱟᱱᱟ᱾ ᱵᱮᱴᱟ, ᱦᱚᱯᱚᱱ, ᱚᱱᱠᱟᱱ ᱠᱟᱛᱷᱟ ᱫᱚ ᱟᱞᱚᱢ ᱢᱮᱛᱟᱭᱟ ᱵᱮᱴᱟ ᱫᱚ᱾ ᱟᱞᱚᱢ ᱢᱮᱛᱟᱭᱟ᱾ ᱥᱟᱹᱨᱤ ᱜᱮ ᱱᱟ ᱦᱤᱞᱤ, ᱩᱱᱠᱤᱱᱟᱜ ᱜᱮ, ᱱᱩᱠᱤᱱ ᱜᱤᱫᱽᱨᱟᱹᱣᱟᱜ ᱠᱟᱛᱷᱟ, ᱟᱜᱟᱢ ᱫᱤᱱ ᱨᱮ ᱪᱮᱫ ᱦᱩᱭᱩᱜᱼᱟ, ᱚᱱᱟᱢ ᱵᱷᱟᱹᱵᱤᱛ ᱫᱟᱲᱮ ᱠᱟᱜᱼᱟ? ᱱᱩᱠᱤᱱ ᱜᱤᱫᱽᱨᱟᱹ ᱟᱛᱳ ᱴᱚᱞᱟ ᱦᱚᱲ ᱦᱚᱸ ᱥᱮ ᱫᱤᱥᱚᱢ ᱦᱚᱲ ᱠᱚ ᱨᱚᱲ ᱥᱤᱲᱤᱡ ᱠᱤᱱᱟ ᱱᱟ᱾ ᱱᱩᱠᱤᱱ ᱡᱟᱭᱡᱩᱜᱟᱢ ᱠᱩᱭᱟᱹᱢ ᱡᱚᱰ ᱦᱚᱴᱚ ᱟᱹᱠᱤᱱᱟ ᱱᱟ᱾ ᱵᱟᱝ, ᱚᱱᱟ ᱟᱢ ᱤᱠᱟᱹ ᱨᱮᱱᱟᱜ ᱠᱳᱱᱳ ᱵᱟᱝ, ᱵᱟᱝ, ᱛᱤᱥ ᱦᱚᱸ ᱵᱟᱝ᱾ ᱴᱷᱤᱠ ᱚᱱᱠᱟ ᱜᱮ ᱵᱟᱲᱟᱭ ᱫᱚᱦᱚ ᱠᱟᱜ ᱢᱮ᱾ ᱚᱱᱟ ᱯᱩᱥᱤ ᱛᱤᱱ ᱜᱷᱟᱹᱲᱤᱡ, ᱯᱩᱥᱤ ᱛᱤᱱ ᱜᱷᱟᱹᱲᱤᱡ ᱢᱟᱞᱥᱟᱭ ᱪᱟᱴᱚ ᱠᱟᱱᱟ, ᱚᱱᱟ ᱢᱟᱞᱥᱟ ᱫᱚ ᱛᱤᱥ ᱦᱚᱸ ᱵᱟᱝ ᱟᱹᱭᱴᱷᱟᱹᱜᱼᱟ᱾ ᱚᱱᱟ ᱢᱟᱞᱥᱟ ᱡᱩᱫᱤ ᱟᱢ ᱵᱟᱦᱮᱨ ᱛᱮᱢ ᱞᱮᱵᱫᱟ ᱜᱤᱰᱤ ᱠᱟᱜᱼᱟ, ᱚᱱᱟ ᱢᱟᱞᱥᱟ ᱫᱚ ᱟᱹᱭᱴᱷᱟᱹ ᱜᱮᱭᱟ᱾ ᱟᱨᱚ ᱵᱟᱲᱟᱭ ᱫᱚᱦᱚ ᱠᱟᱜ ᱢᱮ, ᱢᱚᱲᱟ ᱛᱤᱱ ᱜᱷᱟᱹᱲᱤ ᱚᱲᱟᱜ ᱨᱮ ᱛᱟᱦᱮᱱᱟᱭ, ᱵᱷᱟᱹᱭ ᱵᱷᱟᱭᱟᱛ ᱥᱮ ᱯᱮᱲᱟ ᱯᱩᱨᱵᱩ ᱦᱚᱸ ᱥᱮ ᱟᱛᱳ ᱦᱚᱲ ᱦᱚᱸ ᱵᱟᱠᱚ ᱪᱷᱩᱣᱟᱹᱛᱚᱜ ᱱᱟ᱾ ᱛᱤᱱ ᱟᱢ ᱵᱟᱭᱚᱭᱟ ᱵᱟᱨᱚ ᱵᱤᱡᱽᱞᱤ, ᱴᱷᱤᱠ ᱚᱱᱠᱟ ᱜᱮᱢ ᱪᱷᱩᱣᱟᱹᱛ ᱠᱟᱱᱟ ᱱᱟ᱾ ᱚᱱᱠᱟ ᱜᱮᱢ ᱪᱷᱩᱣᱟᱹᱛ ᱠᱟᱱᱟ᱾ ᱚᱱᱠᱟ ᱜᱮᱢ ᱪᱷᱩᱣᱟᱹᱛ ᱠᱟᱱᱟ᱾ ᱵᱟᱹᱜᱤᱭᱟᱫᱟ ᱡᱩᱨᱤ ᱦᱚᱸᱧ ᱵᱟᱹᱜᱤᱭᱟᱫᱮᱭᱟ᱾ ᱪᱮᱫ ᱨᱮ ᱪᱤᱠᱟᱹᱭᱮᱱ ᱛᱮ ᱤᱧ ᱫᱚᱧ ᱥᱟᱦᱟᱭᱮᱱᱟ, ᱤᱧ ᱫᱚᱧ ᱥᱟᱦᱟᱭᱮᱱᱟ᱾ ᱥᱚᱱᱮᱨ ᱢᱤᱨᱩ ᱠᱤᱱ ᱵᱟᱹᱜᱤᱭᱟᱱ ᱠᱤᱱ, ᱫᱩᱞᱟᱹᱲ ᱢᱤᱨᱩ ᱠᱤᱱ ᱵᱟᱹᱜᱤᱭᱟᱱ ᱠᱤᱱ, ᱫᱩᱞᱟᱹᱲ ᱡᱟᱞᱟ ᱨᱮ ᱡᱟᱞᱟᱭᱮᱱᱟ᱾ ᱴᱟᱺᱰᱤ ᱨᱮ ᱱᱤᱛ ᱢᱟ ᱛᱟᱞᱟ ᱴᱟᱺᱰᱤ ᱨᱮ᱾ ᱛᱟᱞᱟ ᱴᱟᱺᱰᱤ ᱨᱮ᱾ ᱦᱳ ᱪᱟᱸᱫᱚ, ᱱᱚᱣᱟ ᱫᱚ ᱪᱮᱫ ᱤᱧ ᱪᱤᱠᱟᱹ ᱠᱮᱫᱟ? ᱵᱟᱝ ᱫᱚᱧ ᱪᱟᱞᱟᱣ ᱫᱟᱲᱮᱭᱟᱜ ᱡᱟᱶᱟᱭ ᱚᱲᱟᱜ ᱛᱮ, ᱵᱟᱝ ᱫᱚᱧ ᱨᱩᱣᱟᱹᱲ ᱫᱟᱲᱮᱭᱟᱜ ᱟᱭᱳ ᱵᱟᱵᱟ ᱚᱲᱟᱜ ᱛᱮ᱾ ᱱᱤᱛ ᱟᱱᱟᱧ ᱵᱩᱡᱷᱟᱹᱣ ᱮᱫᱟ, ᱤᱧ ᱫᱚ ᱟᱹᱰᱤ ᱢᱟᱨᱟᱝ ᱤᱧ ᱠᱟᱹᱭ ᱟᱠᱟᱫᱟ᱾ ᱱᱤᱛ ᱟᱱᱟᱧ ᱵᱩᱡᱷᱟᱹᱣ ᱮᱫᱟ, ᱤᱧ ᱢᱟ ᱫᱩᱞᱟᱹᱲ ᱡᱟᱞᱟ ᱨᱮ ᱱᱤᱛ ᱢᱤᱱᱟᱹᱧ ᱛᱟᱞᱟ ᱴᱟᱺᱰᱤ ᱨᱮ᱾ ᱤᱧ ᱢᱟ ᱫᱩᱞᱟᱹᱲ ᱡᱟᱞᱟ ᱨᱮ ᱱᱤᱛ ᱢᱤᱱᱟᱹᱧ ᱛᱟᱞᱟ ᱴᱟᱺᱰᱤ ᱨᱮ᱾ ᱡᱚᱦᱟᱨ᱾ ᱢᱟ ᱮᱱᱠᱷᱟᱱ ᱞᱮ ᱴᱩᱰᱩ ᱜᱟᱭᱟᱱ ᱜᱟᱲ ᱡᱟᱦᱟᱸ ᱢᱤᱫ ᱠᱤᱛᱟᱹ ᱜᱟᱭᱟᱱ ᱞᱮ ᱥᱟᱯᱲᱟᱣ ᱞᱟᱜᱼᱟ᱾ ᱟᱯᱮ ᱚᱠᱛᱚ ᱫᱚ ᱢᱩᱪᱟᱹᱫ ᱮᱱᱟ᱾ ᱢᱩᱪᱟᱹᱫ ᱠᱮᱫᱟ᱾ ᱥᱟᱵᱟᱜ ᱟᱨ ᱠᱷᱟᱨᱟ ᱨᱮᱫᱚ ᱤᱠᱟᱹ ᱱᱤᱛᱚᱜ ᱫᱚ ᱜᱟᱭᱟᱱ